ᱫᱚ ᱚᱠᱟᱨᱮ? ᱟᱞᱮ ᱫᱚ ᱢᱟᱨᱟᱝ ᱠᱮᱰᱟ᱾ ᱠᱚ ᱮᱢᱟᱜ ᱞᱤᱧᱟ᱾ ᱛᱤᱱᱟᱹᱜ? 1000 ᱴᱟᱠᱟ᱾ ᱧᱮᱞ ᱟᱠᱟᱫ ᱠᱚᱣᱟᱹᱧ ᱥᱮᱫᱟᱭ ᱦᱟᱲᱟᱢ ᱵᱩᱰᱷᱤ ᱠᱚ ᱱᱚᱝᱠᱟ ᱪᱟᱸᱫᱚ ᱧᱮᱞ ᱠᱟᱛᱮ ᱜᱮ ᱦᱚᱸ ᱱᱤᱛᱚᱜ ᱫᱚ᱾ ᱚᱞᱪᱤᱠᱤ ᱢᱤᱫᱴᱟᱝ ᱢᱮᱱᱟᱜ ᱟᱠᱟᱫ ᱪᱮ ᱯᱟᱲᱦᱟᱣ? ᱦᱳᱭ᱾ ᱵᱟᱲᱟᱭ ᱟᱠᱟᱫ ᱵᱤᱱ? ᱡᱟᱦᱟᱸ ᱛᱤᱱᱟᱹᱜ ᱜᱮ ᱟᱵᱚᱣᱟᱜ ᱮᱱᱮᱡ ᱥᱮᱨᱮᱧ ᱢᱮᱱᱟᱜ ᱟᱠᱟᱫᱼᱟ, ᱚᱠᱟ ᱮᱱᱮᱡ ᱥᱮᱨᱮᱧ ᱡᱟᱦᱮᱨ ᱨᱮᱦᱚᱸ ᱵᱚ ᱮᱱᱮᱡᱼᱟ ᱟᱨ ᱟᱠᱷᱲᱟ ᱨᱮᱦᱚᱸ ᱵᱚ ᱮᱱᱮᱡᱼᱟ, ᱜᱚᱥᱲᱟ ᱠᱚᱨᱮ ᱵᱚ ᱮᱱᱮᱡᱼᱟ? ᱤᱛᱠᱩᱲ᱾ ᱤᱛᱠᱩᱲ᱾ ᱟᱵᱚ ᱟᱹᱛᱩ ᱨᱮ ᱢᱚᱬᱮ ᱦᱚᱲ ᱠᱚᱫᱚ ᱚᱠᱚᱭ ᱠᱚᱵᱚ ᱢᱮᱛᱟ ᱠᱚ ᱠᱟᱱᱟ? ᱚᱲᱟᱜ ᱫᱚ ᱚᱠᱟᱨᱮ? ᱠᱟᱝᱠᱤ᱾ ᱠᱟᱝᱠᱤ? ᱟᱹᱵᱤᱱ ᱫᱚ? ᱠᱟᱝᱠᱤ᱾ ᱡᱚᱛᱚ ᱠᱷᱚᱱ ᱢᱟᱨᱟᱝ ᱯᱟᱨᱟᱵᱽ ᱞᱟᱹᱭ ᱠᱮᱜᱼᱟ ᱵᱚ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱱᱚᱜᱼᱚ ᱱᱚᱝᱠᱟ ᱥᱮᱛᱟᱜ ᱥᱮᱛᱟᱜ ᱵᱚ ᱦᱮᱡ ᱟᱠᱟᱱᱟ ᱟᱵᱚ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱟᱠᱟᱫ ᱡᱚᱥᱤᱯᱩᱨ ᱟᱹᱛᱩ ᱵᱚ ᱦᱮᱡ ᱟᱠᱟᱱᱟ, ᱥᱩᱨᱫᱟ ᱡᱚᱥᱤᱯᱩᱨ᱾ ᱟᱨ ᱱᱚᱰᱮ ᱜᱮ ᱥᱤᱨᱯᱷᱟᱹ ᱥᱚᱲᱮ ᱡᱚᱢ ᱦᱚᱛᱮᱛᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱥᱟᱹᱛ ᱦᱚᱪᱚᱭᱮᱫᱼᱟ᱾ ᱟᱨ ᱱᱚᱜᱼᱚ ᱱᱚᱝᱠᱟ ᱯᱩᱨᱟᱹᱯᱩᱨᱤ ᱟᱵᱚ ᱥᱮᱛᱟᱜ ᱥᱮᱛᱟᱜ ᱱᱟᱜ ᱵᱚ ᱦᱮᱡ ᱥᱮᱴᱮᱨ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱜᱮ ᱱᱟᱜ ᱱᱚᱰᱮ ᱥᱮᱞᱯᱷᱤ ᱯᱚᱭᱮᱱᱴ ᱱᱟᱜ ᱠᱚ ᱱᱚᱰᱮ ᱱᱟᱜ ᱠᱚ ᱛᱮᱭᱟᱨ ᱟᱠᱟᱫᱼᱟ᱾ ᱟᱹᱰᱤ ᱱᱟᱯᱟᱭ ᱱᱚᱰᱮ ᱵᱟᱦᱟ ᱛᱮ ᱱᱟᱜ ᱠᱚ ᱥᱟᱡᱟᱣ ᱠᱟᱜᱼᱟ, ᱟᱹᱰᱤ ᱪᱮᱦᱨᱟ᱾ ᱥᱟᱭᱤᱰ ᱥᱟᱭᱤᱰ ᱠᱚᱛᱮ ᱯᱮ ᱧᱮᱞ ᱫᱟᱲᱮᱭᱟᱜ ᱠᱟᱱᱟ ᱵᱟᱦᱟ ᱠᱚ, ᱟᱨ ᱱᱚᱰᱮ ᱟᱹᱰᱤ ᱪᱮᱦᱨᱟ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ, ᱦᱮᱸ ᱪᱮ, ᱱᱚᱰᱮ ᱯᱷᱳᱴᱳ ᱵᱟᱠᱷᱨᱟ ᱛᱮ᱾ ᱛᱚ ᱴᱷᱤᱠ ᱜᱮᱭᱟ, ᱧᱮᱞ ᱪᱮᱫ ᱵᱚᱱᱟᱹᱧ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ, ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱱᱮᱣᱛᱟ ᱵᱟᱨᱛᱮ ᱟᱠᱟᱫ ᱠᱚᱣᱟ, ᱚᱠᱟ ᱞᱮᱠᱟ ᱨᱟᱹᱥᱠᱟᱹ ᱨᱚᱢᱚᱡᱮᱜᱼᱟ ᱠᱚ, ᱚᱱᱟ ᱠᱷᱚᱱᱟᱜ ᱤᱧ ᱧᱮᱞ ᱪᱮᱫ ᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱛᱚ ᱱᱚᱜᱼᱚᱭ ᱱᱚᱝᱠᱟ ᱟᱹᱰᱤ ᱱᱟᱯᱟᱭ ᱪᱟᱹᱞᱩ ᱟᱠᱟᱱᱟ, ᱡᱟᱦᱳ ᱱᱚᱣᱟ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱡᱟᱦᱟᱸ ᱢᱮᱱᱟᱜ ᱟᱠᱟᱫᱼᱟ, ᱞᱟᱜᱽᱲᱮ ᱮᱱᱮᱡ, ᱦᱮᱸ ᱥᱮ, ᱟᱹᱰᱤ ᱱᱟᱯᱟᱭ ᱜᱮ ᱱᱚᱜᱼᱚᱭ ᱱᱚᱝᱠᱟ ᱜᱚᱴᱟ ᱧᱤᱫᱟᱹ ᱱᱟᱦᱟᱜ ᱠᱚ ᱮᱱᱮᱡ ᱠᱮᱜᱼᱟ᱾ ᱟᱨ ᱱᱚᱜᱼᱚ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱥᱮᱛᱟᱜ ᱟᱠᱟᱱᱟ, ᱦᱮᱸ ᱥᱮ᱾ ᱛᱚ ᱱᱚᱛᱮ ᱨᱮ ᱱᱟᱦᱟᱜ ᱱᱩᱠᱩ ᱯᱮᱲᱟ ᱦᱚᱲ ᱢᱮᱱᱟᱜ ᱠᱚᱣᱟ, ᱜᱟᱯᱟᱞᱢᱟᱨᱟᱣ ᱧᱚᱜᱚᱜᱼᱟ ᱵᱚ ᱚᱠᱟᱨᱮᱱ ᱠᱟᱱᱟ ᱠᱚ ᱟᱨ ᱚᱠᱟ ᱞᱮᱠᱟ ᱱᱚᱰᱮ ᱦᱮᱡ ᱠᱟᱛᱮ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ ᱪᱮ ᱵᱟᱝᱜᱮ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱟᱝᱠᱤ᱾ ᱠᱟᱝᱠᱤ? ᱟᱹᱵᱤᱱ ᱫᱚ? ᱠᱟᱝᱠᱤ᱾ ᱠᱟᱝᱠᱤ ᱜᱮ? ᱟᱪᱪᱷᱟ, ᱟᱹᱵᱤᱱ ᱫᱚ? ᱟᱹᱞᱤᱧ ᱦᱚᱸ ᱠᱟᱝᱠᱤ᱾ ᱠᱟᱝᱠᱤ ᱜᱮ᱾ ᱟᱪᱪᱷᱟ, ᱱᱚᱰᱮ ᱫᱚ ᱚᱠᱟ ᱞᱮᱠᱟ ᱯᱮᱲᱟ ᱫᱚ? ᱢᱟᱢᱚ ᱚᱲᱟᱜ᱾ ᱟᱹᱵᱤᱱ? ᱢᱟᱢᱚ ᱚᱲᱟᱜ ᱜᱮ᱾ ᱢᱤᱫᱴᱟᱝ ᱚᱲᱟᱜ ᱨᱮᱜᱮ ᱯᱟᱞᱮ ᱫᱚ? ᱦᱮᱸ? ᱟᱪᱪᱷᱟ᱾ ᱟᱨ ᱱᱚᱜᱼᱚᱭ ᱱᱚᱝᱠᱟ ᱱᱚᱰᱮ ᱵᱚ ᱦᱮᱡ ᱟᱠᱟᱱᱟ ᱥᱤᱨᱯᱟᱹ ᱥᱳᱲᱮ ᱡᱤᱞ ᱡᱚᱢ᱾ ᱛᱚ ᱞᱟᱹᱭ ᱠᱮᱭᱟ ᱵᱤᱱ ᱡᱮ ᱪᱮᱫ ᱨᱮᱱᱟᱜ ᱥᱤᱨᱯᱟᱹ ᱱᱟᱦᱟᱜ ᱠᱚ ᱡᱚᱢ ᱦᱚᱪᱚ ᱠᱮᱫ ᱵᱚᱱᱟ? ᱪᱮᱫ ᱵᱚᱞ ᱮᱱᱮᱡ, ᱞᱟᱜᱽᱲᱮ ᱮᱱᱮᱡ ᱪᱮ ᱪᱮᱫ ᱤᱭᱟᱹ ᱠᱚᱨᱮᱱᱟᱜ? ᱚᱱᱟ ᱞᱟᱹᱭ ᱠᱮᱭᱟ ᱥᱤᱨᱯᱟᱹ ᱥᱳᱲᱮ ᱡᱚᱢ ᱜᱮ᱾ ᱦᱳᱭ ᱛᱚ, ᱥᱤᱨᱯᱟᱹ ᱥᱳᱲᱮ ᱡᱚᱢ ᱫᱚ ᱪᱮᱫ ᱨᱮᱱᱟᱜ? ᱯᱨᱟᱭᱤᱡᱽ ᱡᱚᱢ ᱞᱮᱠᱟ᱾ ᱦᱳᱭ ᱛᱚ, ᱢᱟᱱᱮ ᱪᱮᱫ ᱨᱮᱱᱟᱜ ᱯᱨᱟᱭᱤᱡᱽ ᱱᱟᱦᱟᱜ ᱠᱚ ᱡᱚᱢ ᱦᱚᱪᱚ ᱠᱮᱫ ᱵᱚᱱᱟ? ᱰᱨᱟᱢᱟ ᱪᱮ ᱵᱚᱞ ᱮᱱᱮᱡ, ᱯᱷᱩᱴᱵᱚᱞ ᱮᱱᱮᱡ, ᱞᱟᱜᱽᱲᱮ ᱮᱱᱮᱡ, ᱪᱮᱫ ᱨᱮᱱᱟᱜ? ᱞᱟᱹᱭ ᱠᱮᱭᱟ ᱵᱤᱱ? ᱵᱟᱝ ᱜᱮ? ᱦᱮᱸ? ᱵᱟᱹᱞᱤᱧ ᱵᱟᱰᱟᱭᱟ᱾ ᱵᱟᱹᱧ ᱵᱟᱰᱟᱭᱟ᱾ ᱢᱟᱱᱮ ᱱᱚᱰᱮ ᱱᱟᱦᱟᱜ ᱞᱟᱜᱽᱲᱮ ᱮᱱᱮᱡ ᱨᱮᱱᱟᱜ ᱥᱤᱨᱯᱟᱹ ᱱᱟᱦᱟᱜ ᱠᱚ ᱡᱚᱢ ᱦᱚᱪᱚ ᱠᱮᱫ ᱵᱚᱱᱟ᱾ ᱚᱸᱰᱮ ᱱᱟᱦᱟᱜ ᱦᱟᱱᱮ ᱠᱚ ᱯᱳᱥᱴᱟᱨ ᱟᱠᱟᱫᱼᱟ ᱥᱮ, ᱚᱱᱮ ᱟᱠᱚ ᱟᱹᱛᱩ ᱨᱮᱱᱟᱜ ᱠᱟᱱᱟ ᱚᱱᱮ, ᱦᱮᱸ ᱥᱮ? ᱦᱳᱭ᱾ ᱚᱱᱟ ᱠᱷᱚᱱᱟᱜ ᱞᱟᱜᱽᱲᱮ ᱮᱱᱮᱡ ᱨᱮᱱᱟᱜ ᱥᱤᱨᱯᱟᱹ ᱱᱟᱦᱟᱜ ᱠᱚ ᱡᱚᱢ ᱦᱚᱪᱚ ᱠᱮᱫ ᱵᱚᱱᱟ, ᱦᱮᱸ ᱥᱮ? ᱛᱚ ᱱᱚᱜᱼᱚ ᱱᱚᱝᱠᱟ ᱮᱱᱮᱡ ᱥᱮᱨᱮᱧ ᱱᱟᱦᱟᱜ ᱯᱮ ᱡᱚᱛᱚ ᱜᱚᱴᱟ ᱧᱤᱫᱟᱹ ᱯᱮ ᱮᱱᱮᱡ ᱠᱮᱜᱼᱟ? ᱟᱪᱪᱷᱟ, ᱛᱚ ᱞᱟᱸᱜᱟ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱ ᱜᱮᱭᱟ ᱥᱮ? ᱟᱪᱪᱷᱟ, ᱛᱚ ᱯᱨᱟᱭᱤᱡᱽ ᱠᱚ ᱢᱮᱱᱟᱜ ᱟᱠᱟᱫ ᱪᱮ ᱚᱠᱟ ᱞᱮᱠᱟ? ᱟᱪᱪᱷᱟ, ᱟᱹᱰᱤ ᱱᱟᱯᱟᱭ ᱜᱮ ᱡᱟᱣ ᱢᱮᱱᱟᱜ ᱟᱠᱟᱫ ᱥᱮ? ᱛᱚ ᱪᱮᱫ ᱞᱮᱠᱟ ᱯᱮ ᱵᱩᱡᱷᱟᱹᱣᱮᱫᱼᱟ ᱱᱚᱰᱮ ᱦᱮᱡ ᱠᱟᱛᱮ? ᱱᱟᱯᱟᱭ᱾ ᱱᱟᱯᱟᱭ ᱜᱮ ᱥᱮ? ᱛᱚ ᱪᱮᱫ ᱠᱚ ᱱᱟᱜ ᱯᱮ ᱪᱮᱠᱟᱭᱟ? ᱯᱟᱲᱦᱟᱜ ᱠᱟᱱᱟ ᱯᱮ? ᱪᱮᱫ ᱠᱚᱵᱤᱱ ᱪᱮᱠᱟᱭᱟ? ᱯᱟᱲᱦᱟᱜ ᱠᱟᱱᱟ ᱵᱤᱱ? ᱦᱮᱸ᱾ ᱟᱹᱰᱤ ᱱᱟᱯᱟᱭ ᱜᱮ᱾ ᱛᱚ ᱚᱞ ᱪᱤᱠᱤ ᱯᱮ ᱵᱟᱲᱟᱭ ᱟᱠᱟᱫ ᱪᱮ ᱵᱟᱝ ᱜᱮ? ᱦᱮᱸ? ᱵᱟᱲᱟᱭ ᱟᱠᱟᱫ ᱯᱮ ᱪᱮ? ᱚ, ᱚᱞ ᱪᱤᱠᱤ ᱯᱮ ᱵᱟᱲᱟᱭ ᱟᱠᱟᱫ ᱜᱮᱭᱟ? ᱚᱱᱟ ᱨᱮᱱᱟᱜ ᱪᱮᱫ ᱫᱚᱨᱠᱟᱨ ᱠᱟᱱ ᱜᱮᱭᱟ ᱚᱱᱟ ᱫᱚ, ᱪᱮ? ᱚᱞ ᱪᱤᱠᱤ ᱫᱚ ᱪᱮᱫ ᱫᱚᱨᱠᱟᱨ ᱠᱟᱱ ᱜᱮᱭᱟ ᱪᱮ? ᱦᱳᱭ, ᱦᱳᱭ᱾ ᱚᱱᱟ ᱠᱚᱫᱚ ᱱᱤᱦᱟᱹᱛ ᱪᱮᱫᱚᱜ ᱢᱟ, ᱡᱟᱦᱟᱸ ᱢᱮᱱᱟᱜ ᱟᱠᱟᱫ, ᱵᱟᱲᱟᱭ ᱞᱮᱠᱟᱱᱟᱜ, ᱦᱮᱸ ᱥᱮ, ᱚᱱᱟ ᱠᱚᱫᱚ ᱱᱤᱦᱟᱹᱛ ᱪᱮᱫᱚᱜ ᱢᱟ᱾ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ ᱚᱞ ᱪᱤᱠᱤ ᱵᱚ ᱪᱮᱫ ᱞᱮᱱᱠᱷᱟᱱ᱾ ᱟᱹᱵᱤᱱ ᱵᱤᱱ ᱵᱟᱲᱟᱭ ᱟᱠᱟᱫ ᱚᱞ ᱪᱤᱠᱤ? ᱦᱮᱸ? ᱱᱚᱝᱠᱟ ᱵᱤᱱ ᱪᱮᱫ ᱟᱠᱟᱱᱟ ᱪᱮ ᱚᱠᱟ ᱥᱠᱩᱞ ᱠᱚᱨᱮ, ᱟᱥᱲᱟ ᱠᱚᱨᱮ? ᱥᱠᱩᱞ ᱨᱮ? ᱟᱹᱰᱤ ᱱᱟᱯᱟᱭ ᱜᱮ, ᱡᱟᱣ ᱚᱞ ᱪᱤᱠᱤ ᱱᱟᱜ ᱠᱤᱱ ᱵᱟᱲᱟᱭ ᱟᱠᱟᱫ ᱜᱮᱭᱟ ᱛᱟᱵᱚᱱ, ᱦᱮᱸ ᱥᱮ? ᱟᱨ ᱱᱟᱹᱠᱤᱱ ᱱᱟᱜ ᱠᱤᱱ ᱵᱟᱲᱟᱭ ᱟᱠᱟᱫ ᱜᱮᱭᱟ, ᱦᱮᱸ ᱥᱮ? ᱛᱚ ᱠᱤᱪᱷᱩ ᱜᱟᱱ ᱠᱩᱠᱞᱤ ᱱᱟᱜ ᱞᱤᱧ ᱫᱚᱦᱚᱭᱮᱫᱼᱟ, ᱚᱱᱟ ᱨᱮᱱᱟᱜ ᱛᱮᱞᱟ ᱱᱟᱜ ᱠᱟᱹᱴᱤᱡ ᱮᱢ ᱨᱩᱣᱟᱹᱲ ᱧᱚᱜ ᱯᱮ, ᱦᱮᱸ ᱥᱮ? ᱡᱚᱠᱷᱚᱱ ᱟᱵᱚ ᱦᱚᱲ ᱦᱚᱯᱚᱱ ᱠᱟᱱ ᱜᱮᱭᱟ ᱵᱚ, ᱦᱮᱸ ᱥᱮ? ᱦᱳᱭ ᱥᱮ, ᱢᱟᱱᱮ ᱟᱵᱚᱣᱟᱜ ᱢᱟᱱᱮ ᱚᱠᱟ ᱠᱟᱹᱢᱤ ᱦᱚᱨᱟ ᱨᱮ ᱛᱤᱨᱤᱞ ᱴᱷᱮᱸᱜᱟ ᱞᱟᱜᱟᱜᱼᱟ? ᱞᱟᱹᱭ ᱠᱮᱜᱼᱟ ᱵᱤᱱ? ᱪᱮᱫ ᱠᱟᱹᱢᱤ ᱦᱚᱨᱟ ᱠᱚᱨᱮ ᱚᱱᱠᱟ ᱢᱟ ᱱᱟᱦᱟᱜ ᱟᱹᱵᱤᱱ ᱯᱟᱞᱮ ᱠᱤᱱ ᱞᱟᱹᱭ ᱠᱟᱱᱟ᱾ ᱦᱮᱸ? ᱵᱷᱟᱸᱰᱟᱱ ᱨᱮ ᱞᱟᱜᱟᱜᱼᱟ ᱯᱩᱱᱭᱟ ᱛᱤᱨᱤᱞ ᱴᱷᱮᱸᱜᱟ ᱫᱚ, ᱦᱮᱸ ᱥᱮ? ᱦᱳᱭ᱾ ᱟᱪᱪᱷᱟ, ᱟᱵᱚᱣᱟᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫᱼᱟ, ᱛᱚ ᱚᱱᱟ ᱨᱮᱫᱚ ᱪᱮᱫ ᱥᱟᱠᱟᱢ ᱵᱚ ᱤᱭᱩᱡᱟ, ᱵᱮᱵᱚᱦᱟᱨᱟ, ᱚᱱᱟ ᱞᱟᱹᱭ ᱠᱟᱜ? ᱥᱟᱨᱡᱚᱢ᱾ ᱥᱟᱨᱡᱚᱢ ᱥᱟᱠᱟᱢ ᱜᱮᱥᱮ? ᱚᱱᱟ ᱠᱚᱫᱚ ᱱᱤᱦᱟᱹᱛᱤ ᱵᱟᱲᱟᱭ ᱧᱚᱜ ᱠᱟᱜ ᱯᱮ ᱜᱮ᱾ ᱦᱳᱭ, ᱦᱳᱭ᱾ ᱟᱨ ᱚᱱᱠᱟ ᱜᱮ ᱱᱟᱜ ᱟᱨᱚ ᱠᱩᱠᱞᱤ ᱱᱟᱜ ᱞᱤᱧ ᱫᱚᱦᱚᱭᱮᱫᱼᱟ ᱟᱹᱵᱤᱱ ᱴᱷᱮᱱ, ᱦᱮᱸ ᱥᱮ? ᱛᱚ ᱟᱵᱚᱣᱟᱜ ᱡᱚᱛᱚ ᱠᱷᱚᱱ ᱢᱟᱨᱟᱝ ᱯᱟᱨᱟᱵᱽ ᱞᱟᱹᱭ ᱠᱮᱜᱼᱟ ᱵᱚ? ᱞᱟᱹᱭ ᱠᱮᱜᱼᱟ ᱵᱤᱱ? ᱥᱟᱠᱨᱟᱛ᱾ ᱦᱮᱸ? ᱥᱟᱠᱨᱟᱛ᱾ ᱢᱟ ᱮᱱᱛᱮᱫ᱾ ᱥᱟᱠᱨᱟᱛ ᱜᱮ ᱯᱟᱞᱮ᱾ ᱦᱮᱸ? ᱥᱟᱠᱨᱟᱛ ᱜᱮ᱾ ᱢᱟᱨᱟᱝ ᱯᱟᱨᱟᱵᱽ ᱟᱵᱚᱣᱟᱜ, ᱢᱟᱨᱟᱝ, ᱡᱚᱛᱚ ᱠᱷᱚᱱ ᱞᱟᱹᱴᱩ᱾ ᱥᱚᱨᱦᱟᱭ᱾ ᱦᱮᱸ? ᱥᱚᱨᱦᱟᱭ᱾ ᱥᱚᱨᱦᱟᱭ? ᱦᱳᱭ᱾ ᱪᱮᱫ ᱦᱩᱭᱩᱜᱼᱟ? ᱥᱚᱨᱦᱟᱭ ᱜᱮ᱾ ᱦᱮᱸ? ᱥᱚᱨᱦᱟᱭ᱾ ᱚ, ᱥᱚᱨᱦᱟᱭ ᱱᱟᱜ ᱢᱟᱨᱟᱝ ᱜᱮᱭᱟ, ᱩᱱᱤ ᱦᱚᱸ ᱞᱟᱹᱴᱩ ᱯᱟᱨᱟᱵᱽ ᱠᱟᱱ ᱜᱮᱭᱟᱭ᱾ ᱦᱮᱸ ᱥᱮ? ᱦᱳᱭ᱾ ᱟᱨ ᱵᱟᱦᱟ ᱦᱚᱸ ᱱᱟᱜ, ᱵᱟᱦᱟ ᱥᱚᱦᱨᱟᱭ᱾ ᱦᱮᱸ, ᱥᱚᱦᱨᱟᱭ ᱫᱚ ᱦᱟᱹᱛᱤ ᱞᱮᱠᱟᱱ ᱯᱟᱨᱟᱵᱽ ᱵᱚ ᱢᱮᱱᱟ᱾ ᱩᱱᱤ ᱦᱚᱸ ᱱᱟᱜ ᱟᱹᱰᱤ ᱢᱟᱨᱟᱝ ᱯᱟᱨᱟᱵᱽ ᱠᱟᱱ ᱜᱮᱭᱟ, ᱦᱮᱸ ᱥᱮ? ᱦᱳᱭ᱾ ᱱᱚᱣᱟ ᱠᱚᱫᱚ ᱱᱤᱦᱟᱹᱛᱤ ᱵᱟᱲᱟᱭ ᱞᱮᱠᱟᱱ ᱡᱤᱱᱤᱥ ᱠᱟᱱ ᱜᱮᱭᱟ, ᱥᱮ? ᱦᱳᱭ᱾ ᱚᱱᱟ ᱠᱚᱫᱚ ᱱᱤᱦᱟᱹᱛᱤ ᱪᱮᱫᱚᱜ ᱜᱮᱭᱟ᱾ ᱟᱨ ᱮᱱᱮᱡ ᱥᱩᱢᱩᱝ ᱜᱮᱯᱮ ᱵᱟᱲᱟᱭᱟ ᱪᱮ ᱥᱮᱨᱮᱧ ᱦᱚᱸᱯᱮ ᱵᱟᱲᱟᱭ ᱜᱮᱭᱟ? ᱦᱮᱸ? ᱥᱮᱨᱮᱧ ᱫᱚ ᱵᱟᱞᱮ ᱵᱟᱲᱟᱭᱟ᱾ ᱥᱮᱨᱮᱧ ᱫᱚ ᱵᱟᱝ ᱜᱮ? ᱵᱟᱝ ᱜᱮ᱾ ᱚᱱᱟ ᱠᱚᱫᱚ ᱠᱟᱹᱡ ᱠᱟᱹᱡ ᱛᱮ ᱱᱟᱜ ᱪᱮᱫ ᱤᱫᱤ ᱯᱮ, ᱦᱳᱭ ᱥᱮ? ᱦᱳᱭ᱾ ᱛᱚ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱫᱟ ᱛᱟᱵᱚᱱ ᱱᱩᱠᱩ ᱯᱮᱲᱟ ᱦᱚᱲ᱾ ᱟᱠᱚ ᱫᱚ ᱱᱟᱜ ᱡᱚᱛᱚ ᱠᱟᱝᱠᱤ ᱨᱮᱱ ᱠᱟᱱ ᱜᱮᱭᱟ ᱠᱚ᱾ ᱛᱚ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱪᱟᱞ ᱟᱠᱚ ᱠᱟᱱᱟ᱾ ᱛᱚ, ᱴᱷᱤᱠ ᱜᱮᱭᱟ ᱵᱤᱴᱤ, ᱢᱟ ᱢᱩᱪᱟᱹᱫ ᱨᱮ ᱡᱚᱦᱟᱨ ᱜᱮ᱾ ᱜᱮᱭᱟ ᱛᱟᱵᱚ, ᱚᱱᱠᱟ ᱜᱮ ᱱᱟᱜ ᱟᱨᱦᱚᱸ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ, ᱜᱟᱯᱟᱞᱢᱟᱨᱟᱣ ᱧᱚᱜᱚᱜᱼᱟ ᱦᱳᱭ ᱥᱮ, ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟ ᱦᱮᱡ ᱠᱟᱛᱮ ᱨᱟᱹᱥᱠᱟᱹ ᱠᱚ ᱵᱩᱡᱷᱟᱹᱣᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱚᱲᱟᱜ ᱫᱚ ᱚᱠᱟᱨᱮ? ᱤᱛᱠᱩᱲ᱾ ᱤᱛᱠᱩᱲ᱾ ᱟᱢ ᱫᱚ ᱵᱤᱴᱤ? ᱤᱛᱠᱩᱲ᱾ ᱟᱢ ᱫᱚ? ᱤᱛᱠᱩᱲ᱾ ᱡᱚᱛᱚ ᱜᱮ? ᱦᱳᱭ᱾ ᱚᱠᱟ ᱞᱮᱠᱟ ᱱᱚᱰᱮ ᱫᱚ ᱯᱮᱲᱟ ᱫᱚ? ᱡᱷᱤᱛᱠᱚᱲᱟ᱾ ᱟᱹᱵᱤᱱ? ᱡᱷᱤᱛᱠᱚᱲᱟ᱾ ᱡᱚᱛᱚ ᱜᱮ ᱡᱷᱤ ᱜᱮ? ᱟᱪᱪᱷᱟ, ᱛᱚ ᱢᱤᱫᱴᱟᱝ ᱚᱲᱟᱜ ᱨᱮᱜᱮ ᱯᱟᱞᱮᱱ? ᱟᱞᱟᱜᱽ ᱟᱞᱟᱜᱽ ᱜᱮ? ᱟᱪᱪᱷᱟ᱾ ᱛᱚ ᱱᱚᱜᱼᱚ ᱱᱚᱝᱠᱟ ᱱᱚᱰᱮ ᱱᱟᱜ ᱯᱮ ᱦᱮᱡ ᱟᱠᱟᱱ ᱫᱚ, ᱱᱚᱰᱮ ᱫᱚ ᱡᱟᱦᱟᱸ ᱱᱚᱣᱟ ᱯᱨᱟᱭᱤᱡᱽ ᱡᱤᱞ ᱡᱚᱢ ᱱᱟᱜ ᱱᱚᱰᱮ ᱱᱟᱜ ᱠᱚ ᱦᱩᱭ ᱦᱚᱪᱚ ᱠᱮᱫ, ᱟᱨ ᱵᱟᱝ ᱱᱟᱜ ᱯᱮ ᱡᱚᱢ ᱠᱟᱱᱟ, ᱛᱚ ᱪᱮᱫ ᱨᱮᱱᱟᱜ ᱠᱚ ᱡᱚᱢ ᱦᱚᱪᱚ ᱠᱮᱫ ᱵᱚᱱᱟ? ᱯᱨᱟᱭᱤᱡᱽ ᱠᱚ ᱡᱚᱢ ᱦᱚᱪᱚ ᱠᱮᱫ ᱵᱚᱱᱟ ᱪᱮ? ᱦᱳᱭ᱾ ᱦᱳᱭᱛᱚ, ᱪᱮᱫ ᱨᱮᱱᱟᱜ? ᱞᱟᱹᱭ ᱠᱮᱫ ᱵᱤᱱ ᱵᱟᱝ ᱜᱮ? ᱵᱟᱝ ᱞᱟᱹᱭ ᱠᱮᱫ᱾ ᱟᱪᱪᱷᱟ, ᱛᱚ ᱡᱟᱦᱟᱸ ᱚᱱᱟ ᱥᱤᱨᱯᱟᱹ ᱱᱚᱰᱮ ᱱᱟᱜ ᱠᱚ ᱡᱚᱢ ᱦᱚᱪᱚ ᱠᱮᱫ ᱵᱚᱱᱟ, ᱱᱚᱰᱮ ᱫᱚ ᱚᱲᱟᱜ ᱨᱮᱠᱚ ᱡᱚᱢ ᱦᱚᱪᱚ ᱠᱮᱫ ᱵᱚᱱᱟ ᱪᱮ ᱵᱟᱦᱨᱮ ᱨᱮ? ᱵᱟᱦᱨᱮ ᱨᱮᱜᱮ ᱦᱩᱱᱟᱹᱝ ᱡᱚᱢ ᱦᱚᱪᱚ ᱢᱮᱱᱛᱮ ᱛᱟᱦᱮᱸ ᱠᱟᱱᱟ, ᱛᱚ ᱫᱟᱜ ᱦᱤᱡᱩᱜ ᱵᱚᱛᱚᱨ ᱛᱮ ᱚᱲᱟᱜ ᱨᱮᱠᱚ ᱡᱚᱢ ᱚᱲᱟᱜ ᱨᱮ? ᱦᱚᱸ᱾ ᱟᱹᱰᱤ ᱪᱮᱦᱨᱟ ᱠᱚ ᱦᱩᱱᱟᱹᱝ ᱵᱟᱦᱨᱮ ᱨᱮ ᱫᱚ, ᱥᱮ ᱢᱟᱱᱮ ᱫᱤᱥᱚᱢ ᱦᱚᱲ ᱠᱚ ᱦᱩᱱᱟᱹᱝ ᱚᱱᱮ ᱧᱮᱯᱮᱞ ᱠᱟᱛᱮ ᱟᱹᱰᱤ ᱪᱮᱦᱨᱟ ᱦᱩᱱᱟᱹᱝ ᱠᱚ ᱡᱚᱢ ᱠᱮᱭᱟ᱾ ᱦᱚᱸ᱾ ᱟᱨ ᱱᱚᱜᱼᱚ ᱱᱚᱝᱠᱟ ᱮᱱᱮᱡ ᱥᱮᱨᱮᱧᱮᱜᱼᱟ ᱱᱟᱜ ᱯᱮ ᱪᱮ, ᱱᱚᱣᱟ ᱫᱚ ᱪᱮᱫ ᱵᱚ ᱮᱱᱮᱡ ᱠᱟᱱᱟ? ᱞᱟᱜᱽᱲᱮ᱾ ᱞᱟᱜᱽᱲᱮ ᱜᱮ ᱪᱮ? ᱚ, ᱵᱟᱲᱟᱭ ᱠᱟᱜ ᱜᱮᱭᱟ ᱯᱮ᱾ ᱦᱳᱭ, ᱦᱳᱭ᱾ ᱟᱪᱪᱷᱟ, ᱛᱚ ᱚᱱᱠᱟ ᱜᱚᱴᱟ ᱧᱤᱫᱟᱹ ᱜᱮᱵᱚ ᱮᱱᱮᱡ ᱠᱮᱜᱼᱟ? ᱦᱚᱸ, ᱜᱚᱴᱟ ᱧᱤᱫᱟᱹ ᱞᱮ ᱟᱨ ᱚᱱᱠᱟ ᱞᱟᱸᱜᱟ ᱠᱚ ᱵᱟᱭ ᱵᱩᱡᱷᱟᱹᱜ ᱠᱟᱱᱟ? ᱦᱮᱸ, ᱵᱟᱝ᱾ ᱵᱟᱝ ᱜᱮ? ᱚ, ᱨᱟᱹᱥᱠᱟᱹ ᱜᱮ ᱵᱩᱡᱷᱟᱹᱜ ᱠᱟᱱᱟ ᱪᱮ? ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱟᱹᱰᱤ ᱱᱟᱯᱟᱭ ᱜᱮ᱾ ᱪᱮᱫ ᱠᱷᱚᱱᱟᱜ ᱵᱚ ᱪᱮᱠᱟᱭᱟ ᱪᱮ ᱚᱲᱟᱜ ᱠᱚᱨᱮ ᱜᱮ ᱢᱮᱱᱟᱜ ᱟᱠᱟᱫ ᱵᱚᱱᱟ ᱚᱞ ᱯᱟᱲᱦᱟᱣ ᱠᱟᱛᱮ? +2᱾ ᱟᱢ ᱫᱚ? ᱦᱮᱸ? ᱪᱮᱫ ᱮᱢ ᱪᱮᱠᱟᱭᱟ? ᱯᱟᱲᱦᱟᱜ ᱠᱟᱱᱟ? ᱚᱲᱟᱜ ᱨᱮᱜᱮ ᱤᱧ ᱫᱚ᱾ ᱚ, ᱟᱢ? ᱤᱧ ᱫᱚ ᱰᱤᱯᱞᱳᱢᱟᱭᱮᱫ ᱟᱹᱧ᱾ ᱦᱮᱸ? ᱰᱤᱯᱞᱳᱢᱟᱭᱮᱫ ᱟᱹᱧ᱾ ᱟᱹᱰᱤ ᱱᱟᱯᱟᱭ ᱜᱮ, ᱚᱞ ᱯᱟᱲᱦᱟᱣ ᱫᱚᱨᱠᱟᱨ ᱠᱟᱱ ᱜᱮᱭᱟ, ᱦᱮᱸ ᱥᱮ? ᱚᱞ ᱯᱟᱲᱦᱟᱣ ᱫᱚ ᱱᱤᱦᱟᱹᱛᱤ ᱟᱹᱰᱤ ᱜᱟᱱ ᱡᱟᱹᱨᱩᱨᱤ ᱜᱮ᱾ ᱱᱤᱛᱚᱜ ᱟᱵᱚᱣᱟᱜ ᱢᱤᱫᱴᱟᱝ ᱚᱞ ᱯᱟᱲᱦᱟᱣ, ᱚᱞ ᱪᱤᱠᱤ, ᱚᱱᱟ ᱠᱚᱫᱚ ᱯᱮ ᱵᱟᱲᱟᱭ ᱧᱚᱜ ᱠᱟᱜᱼᱟ ᱥᱮ ᱵᱟᱝ? ᱦᱮᱸ? ᱵᱟᱲᱟᱭ ᱠᱟᱜ ᱜᱮᱭᱟ᱾ ᱵᱟᱲᱟᱭ ᱠᱟᱜᱼᱟ ᱵᱤᱱ? ᱦᱚᱸ, ᱠᱟᱹᱴᱤᱡ ᱠᱟᱹᱴᱤᱡ᱾ ᱛᱚ ᱱᱚᱝᱠᱟ ᱵᱤᱱ ᱪᱮᱫ ᱟᱠᱟᱱᱟ ᱪᱮ ᱥᱠᱩᱞ ᱠᱚᱨᱮ? ᱥᱠᱩᱞ ᱠᱚᱨᱮ᱾ ᱥᱠᱩᱞ ᱠᱚᱨᱮ ᱜᱮ ᱥᱮ? ᱦᱳᱭ᱾ ᱥᱮ ᱟᱹᱰᱤ ᱱᱟᱯᱟᱭ ᱜᱮ ᱱᱚᱜᱼᱚ ᱱᱚᱣᱟ ᱠᱚ ᱚᱞ ᱪᱤᱠᱤ ᱱᱟᱜ ᱠᱚ ᱵᱟᱲᱟᱭ ᱟᱠᱟᱫ ᱜᱮᱭᱟ᱾ ᱥᱟᱨᱦᱟᱣ ᱠᱚᱣᱟ ᱵᱚ ᱛᱟᱵᱚᱱ, ᱦᱮᱸ ᱥᱮ, ᱱᱩᱠᱩ ᱡᱟᱦᱟᱸ ᱥᱮ ᱟᱠᱚ ᱫᱚ ᱱᱟᱜ ᱤᱛᱠᱩᱲ ᱨᱮᱱ ᱠᱟᱱᱟ ᱠᱚ᱾ ᱥᱩᱜᱚᱱᱫᱷᱟ ᱦᱟᱸᱥᱫᱟ, ᱤᱛᱠᱩᱲ᱾ ᱱᱚᱜᱼᱚ ᱱᱚᱝᱠᱟ ᱱᱟᱜ ᱟᱹᱰᱤ ᱱᱟᱯᱟᱭ ᱜᱮ ᱱᱟᱜ ᱱᱩᱠᱩ ᱱᱟᱜ ᱠᱚ ᱮᱱᱮᱡ ᱥᱮᱨᱮᱧᱮᱫᱼᱟ ᱱᱤᱛᱚᱜ ᱫᱷᱟᱹᱵᱤᱡ ᱛᱮ, ᱦᱮᱸ ᱥᱮ᱾ ᱟᱹᱰᱤ ᱱᱟᱯᱟᱭ ᱵᱩᱡᱷᱟᱹᱜ ᱠᱟᱱᱟ ᱱᱚᱜᱼᱚᱭ ᱱᱚᱝᱠᱟ ᱛᱟᱵᱚᱱ ᱡᱮ ᱟᱵᱚᱣᱟᱜ ᱥᱮᱨᱮᱧ, ᱮᱱᱮᱡ ᱥᱮᱨᱮᱧ ᱢᱮᱱᱟᱜ ᱟᱠᱟᱫ, ᱦᱮᱸ ᱥᱮ᱾ ᱛᱚ ᱴᱷᱤᱠ ᱜᱮᱭᱟ, ᱠᱤᱪᱷᱩ ᱜᱟᱱ ᱠᱩᱠᱞᱤ ᱱᱟᱜ ᱟᱯᱮ ᱴᱷᱮᱱ ᱱᱟᱜ ᱛᱟᱦᱮᱱ ᱠᱟᱱᱟ, ᱛᱚ ᱚᱱᱟ ᱨᱮᱱᱟᱜ ᱛᱮᱞᱟ ᱱᱟᱜ ᱠᱟᱹᱴᱤᱡ ᱮᱢ ᱨᱩᱣᱟᱹᱲ ᱯᱮ, ᱡᱚᱠᱷᱚᱱ ᱟᱵᱚ ᱦᱚᱲ ᱦᱚᱯᱚᱱ ᱠᱟᱱᱟ ᱵᱚᱱ, ᱦᱮᱸ ᱥᱮ᱾ ᱛᱚ ᱮᱛᱚᱦᱚᱵ ᱠᱩᱠᱞᱤ ᱫᱚ ᱱᱟᱜ ᱦᱩᱭᱩᱜ ᱠᱟᱱᱟ, ᱢᱟᱱᱮ ᱟᱞᱜᱟ ᱫᱷᱟᱨᱟ ᱜᱮᱭᱟ, ᱜᱤᱫᱽᱨᱟᱹ ᱠᱚᱣᱟᱜ ᱮᱛᱚᱦᱚᱵ ᱚᱠᱟ ᱰᱟᱴᱟ ᱩᱢᱩᱞ ᱞᱮᱱᱠᱷᱟᱱ ᱥᱮᱛᱟ ᱰᱟᱴᱟ ᱵᱚ ᱢᱮᱱᱮᱫᱼᱟ? ᱦᱮᱸ? ᱪᱮᱛᱟᱱ᱾ ᱪᱮᱛᱟᱱᱟᱜ? ᱪᱮᱛᱟᱱᱟᱜ᱾ ᱦᱮᱸ, ᱥᱟᱹᱨᱤ ᱜᱮᱛᱚ? ᱟᱪᱪᱷᱟ, ᱴᱷᱤᱠ ᱜᱮᱭᱟ᱾ ᱛᱚ ᱟᱨ ᱢᱤᱫᱴᱟᱝ ᱠᱩᱠᱞᱤ ᱛᱟᱦᱮᱱ ᱠᱟᱱᱟ, ᱦᱮᱸ ᱥᱮ, ᱟᱯᱮ ᱴᱷᱮᱱ, ᱡᱮ ᱟᱵᱚ ᱟᱹᱛᱩ ᱨᱮ ᱢᱚᱬᱮ ᱦᱚᱲ ᱠᱚᱫᱚ ᱚᱠᱚᱭ ᱠᱚᱵᱚ ᱢᱮᱛᱟ ᱠᱚ ᱠᱟᱱᱟ? ᱦᱮᱸ? ᱞᱟᱹᱭ ᱠᱟᱜ ᱵᱤᱱ᱾ ᱢᱚᱬᱮ ᱦᱚᱲ ᱠᱚ᱾ ᱦᱮᱸ? ᱦᱮᱸ? ᱦᱳᱭᱛᱚ, ᱟᱹᱛᱩ ᱨᱮᱱ ᱢᱟ ᱟᱹᱛᱩ ᱨᱮᱱ ᱜᱮ᱾ ᱚᱠᱚᱭ ᱠᱚ? ᱵᱟᱹᱵᱤᱱ ᱞᱟᱹᱭ ᱠᱮᱭᱟ? ᱟᱹᱵᱤᱱ ᱫᱚ? ᱵᱟᱹᱵᱤᱱ ᱞᱟᱹᱭ ᱠᱮᱭᱟ? ᱟᱪᱪᱷᱟ, ᱴᱷᱤᱠ ᱟᱪᱷᱮ, ᱫᱚ ᱵᱟᱝ ᱠᱟᱱᱟ, ᱞᱟᱹᱭ ᱯᱮ ᱵᱟᱝ ᱥᱮ᱾ ᱟᱨ ᱢᱤᱫᱴᱟᱝ ᱠᱩᱠᱞᱤ ᱛᱟᱦᱮᱱ ᱠᱟᱱᱟ ᱡᱮ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱟᱨᱟᱵᱽ ᱯᱩᱱᱟᱹᱭ, ᱵᱚᱸᱜᱟ ᱵᱩᱨᱩ ᱠᱚ, ᱟᱵᱚ ᱫᱚ ᱪᱮᱫ ᱧᱮᱞ ᱠᱟᱛᱮ ᱵᱚ ᱥᱟᱨ ᱥᱟᱹᱜᱩᱱᱟ ᱟᱨ ᱵᱟᱝ ᱱᱟᱦᱟᱜ ᱟᱵᱚ ᱯᱟᱨᱟᱵᱽ ᱯᱩᱱᱟᱹᱭᱚᱜᱼᱟ? ᱪᱮᱫ ᱧᱮᱞ ᱠᱟᱛᱮ? ᱟᱯᱮ ᱫᱚ ᱱᱟᱦᱟᱜ ᱡᱚᱛᱚ ᱦᱚᱲ ᱥᱟᱯᱟᱵ ᱠᱟᱛᱮ ᱜᱮᱯᱮ ᱮᱱᱮᱡᱟ, ᱦᱮᱸ ᱥᱮ? ᱦᱮᱸ? ᱡᱟᱦᱟᱸ ᱛᱤᱱᱟᱹᱜ ᱵᱚᱱ ᱥᱟᱨᱮᱡ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱟᱨᱟᱵᱽ ᱯᱩᱱᱟᱹᱭ, ᱵᱚᱸᱜᱟ ᱵᱩᱨᱩ, ᱟᱨ ᱵᱟᱝ ᱡᱟᱦᱟᱸ ᱛᱤᱱᱟᱹᱜ ᱜᱮ ᱥᱟᱨ ᱥᱟᱹᱜᱩᱱ ᱠᱟᱹᱢᱤ ᱞᱮᱠᱟᱱᱟᱜ ᱠᱚ ᱢᱮᱱᱟᱜ ᱟᱠᱟᱫ, ᱪᱮᱫ ᱧᱮᱞ ᱠᱟᱛᱮ ᱟᱵᱚ ᱫᱚ ᱱᱟᱦᱟᱜ ᱚᱱᱟ ᱠᱚᱫᱚ ᱱᱟᱦᱟᱜ ᱵᱚ ᱴᱷᱟᱹᱣᱠᱟᱹᱭᱟ ᱟᱨ ᱵᱟᱝ ᱱᱟᱦᱟᱜ ᱵᱚ ᱯᱟᱨᱟᱵᱽ ᱯᱩᱱᱟᱹᱭᱚᱜᱼᱟ? ᱚᱱᱟ ᱛᱟᱭᱚᱢ ᱱᱟᱦᱟᱜ ᱟᱨ ᱯᱮᱭᱟ ᱞᱟᱭᱤᱱ ᱠᱟᱛᱮ ᱡᱟᱦᱟᱸ ᱛᱤᱱᱟᱹᱜ ᱢᱮᱱᱟᱜ ᱵᱚᱱᱟ ᱮᱱᱮᱡ ᱟᱵᱚᱱ ᱡᱚᱛᱚ ᱦᱚᱲ ᱜᱮ᱾ ᱦᱳᱭ, ᱞᱟᱹᱭ ᱜᱮ᱾ ᱟᱨ ᱱᱚᱣᱟ ᱜᱮ ᱱᱟᱦᱟᱜ ᱢᱩᱪᱟᱹᱫ ᱮᱱᱮᱡ ᱫᱚ᱾ ᱟᱪᱪᱷᱟ, ᱴᱷᱤᱠ ᱜᱮᱭᱟ, ᱚᱱᱟ ᱠᱚᱦᱚᱸ ᱞᱟᱹᱯᱟᱹᱭᱟᱵᱚᱱ, ᱚᱱᱟ ᱠᱚᱫᱚ ᱡᱟᱦᱟᱸ ᱛᱤᱱᱟᱹᱜ ᱜᱮ ᱢᱮᱱᱟᱜ ᱟᱠᱟᱫ, ᱵᱟᱰᱟᱭ ᱞᱮᱠᱟᱱᱟᱜ, ᱦᱮᱸ ᱥᱮ? ᱦᱳᱭ᱾ ᱛᱤᱱᱟᱹᱜ ᱜᱮ ᱮᱱᱮᱡ ᱥᱮᱨᱮᱧ ᱛᱟᱵᱚᱱ ᱢᱮᱱᱟᱜ ᱟᱠᱟᱫ, ᱛᱚ ᱚᱠᱟ ᱮᱱᱮᱡ ᱥᱮᱨᱮᱧ ᱡᱚᱛᱚ ᱠᱷᱚᱱ ᱱᱟᱯᱟᱭ ᱯᱮ ᱵᱩᱡᱷᱟᱹᱣᱟ? ᱞᱟᱜᱽᱲᱮ ᱮᱱᱮᱡ᱾ ᱞᱟᱜᱽᱲᱮ ᱜᱮ? ᱵᱟᱦᱟ ᱠᱚᱫᱚ ᱵᱟᱝ ᱜᱮ? ᱦᱚᱸ, ᱡᱚᱛᱚ ᱜᱮ᱾ ᱡᱚᱛᱚ ᱜᱮ ᱪᱮ? ᱦᱳᱭ᱾ ᱦᱳᱭ, ᱚᱱᱟ ᱟᱵᱚᱣᱟᱜ ᱫᱚ ᱱᱟᱜ ᱡᱚᱛᱚ ᱜᱮ ᱵᱮᱥᱟ᱾ ᱦᱳᱭ, ᱡᱚᱛᱚ ᱜᱮ᱾ ᱚᱠᱟ ᱦᱚᱸ ᱱᱟᱜ ᱤᱭᱟᱹ ᱫᱚ ᱵᱟᱹᱱᱩᱜ ᱟᱠᱟᱫ, ᱦᱮᱸ ᱥᱮ? ᱡᱟᱦᱟᱸ ᱞᱮᱠᱟ ᱫᱚᱝ ᱦᱚᱸ, ᱦᱳᱭ, ᱥᱮ ᱰᱟᱦᱟᱨ ᱠᱚᱦᱚᱸ, ᱚᱱᱟ ᱠᱚᱫᱚ ᱵᱮᱥ ᱵᱟᱯᱮ ᱵᱩᱡᱷᱟᱹᱣ ᱛᱮ? ᱵᱮᱥ ᱜᱮ ᱥᱮ? ᱦᱳᱭ᱾ ᱦᱳᱭ, ᱚᱱᱟ ᱡᱟᱦᱟᱸ ᱛᱤᱱᱟᱹᱜ ᱜᱮ ᱟᱵᱚᱣᱟᱜ ᱮᱱᱮᱡ ᱥᱮᱨᱮᱧ ᱢᱮᱱᱟᱜ ᱟᱠᱟᱫ, ᱡᱚᱛᱚ ᱜᱮ ᱛᱟᱵᱚᱱ ᱟᱵᱚ ᱫᱚ ᱱᱟᱯᱟᱭ ᱜᱮ ᱛᱟᱵᱚᱱ ᱢᱮᱱᱟᱜ ᱟᱠᱟᱫ, ᱥᱮ? ᱦᱳᱭ, ᱱᱟᱯᱟᱭ ᱜᱮ᱾ ᱦᱳᱭ, ᱦᱳᱭ᱾ ᱚᱱᱟ ᱚᱱᱠᱟ ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱜᱼᱟ, ᱦᱮᱸ ᱥᱮ, ᱱᱩᱠᱩ ᱯᱮᱲᱟ ᱦᱚᱲ ᱛᱟᱵᱚᱱ, ᱟᱠᱚ ᱫᱚ ᱱᱟᱜ ᱤᱛᱠᱩᱲ ᱨᱮᱱ ᱠᱟᱱᱟ ᱠᱚ, ᱦᱮᱸ ᱥᱮ᱾ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱛᱚ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾ ᱦᱳᱭ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱳᱭ᱾ ᱵᱮᱵᱚᱦᱟᱨ ᱠᱚᱢᱟ ᱯᱮ ᱵᱟᱲᱟᱭ ᱜᱮᱭᱟ, ᱡᱚᱦᱟᱨ ᱠᱚᱯᱮ ᱵᱟᱲᱟᱭ ᱜᱮᱭᱟ ᱥᱮ? ᱦᱳᱭ, ᱦᱳᱭ᱾ ᱱᱟᱣᱟ ᱦᱚᱲ ᱡᱩᱫᱤ ᱦᱤᱡᱩᱜᱼᱟᱭ, ᱱᱟᱣᱟ ᱯᱮᱲᱟ, ᱩᱱᱤ ᱪᱮᱫ ᱞᱮᱠᱟ ᱵᱚ ᱵᱮᱵᱚᱦᱟᱨᱮᱭᱟ? ᱞᱚᱴᱟ ᱫᱟᱜ ᱵᱚᱱ ᱚᱰᱚᱠ ᱟᱭᱟ ᱟᱨ ᱵᱚᱱ ᱡᱚᱦᱟᱨ ᱟᱭᱟ᱾ ᱦᱳᱭ ᱛᱚ, ᱢᱟ ᱯᱨᱚᱛᱷᱚᱢ ᱫᱚ ᱯᱟᱨᱠᱚᱢ ᱠᱚᱵᱚ ᱵᱤᱞᱟᱭᱟ᱾ ᱯᱟᱨᱠᱚᱢ ᱠᱚᱵᱚᱱ ᱵᱤᱞᱟᱭᱟ, ᱛᱟᱨᱯᱚᱨᱮ ᱫᱚ ᱱᱚᱝᱠᱟ ᱛᱮ ᱫᱟᱜ ᱵᱚᱱ ᱟᱹᱜᱩᱭᱟ ᱟᱨ ᱵᱚᱱ ᱡᱚᱦᱟᱨᱟᱭᱟ᱾ ᱚᱱᱟ ᱟᱨ ᱯᱚᱨᱮ? ᱟᱹᱨᱩᱵᱚᱜ ᱵᱚᱱ ᱢᱮᱛᱟᱭᱟ᱾ ᱟᱨ ᱚᱱᱟ ᱯᱚᱨᱮ? ᱟᱨ ᱚᱱᱟ ᱯᱚᱨᱮ ᱫᱚ ᱫᱩᱲᱩᱵᱟᱭ, ᱛᱟᱨᱯᱚᱨᱮ ᱫᱚ ᱫᱟᱜ ᱠᱚᱵᱚᱱ ᱮᱢᱟᱭᱟ᱾ ᱦᱳᱭ᱾ ᱡᱚᱦᱟᱨ ᱯᱚᱨᱮ ᱱᱟᱦᱟᱜ ᱵᱚ ᱠᱩᱞᱤᱭᱮᱭᱟ᱾ ᱦᱳᱭ, ᱠᱩᱞᱤᱭᱮᱭᱟ᱾ ᱦᱳᱭ, ᱢᱟᱱᱮ ᱢᱟᱲᱟᱝ ᱨᱮᱫᱚ ᱱᱟᱦᱟᱜ ᱵᱟᱵᱚ ᱠᱩᱞᱤᱭᱮᱭᱟ᱾ ᱦᱳᱭ᱾ ᱚᱠᱟ ᱠᱷᱚᱱᱮᱢ ᱦᱮᱡ ᱟᱠᱟᱱᱟ, ᱚᱠᱟ ᱫᱚ, ᱡᱟᱦᱟᱸᱭ ᱯᱮᱲᱟ ᱜᱮ ᱦᱮᱡ ᱮᱱᱟᱭ, ᱢᱟᱱᱮ, ᱦᱳᱭ᱾ ᱮᱛᱚᱦᱚᱵ ᱨᱮᱫᱚ ᱯᱟᱨᱠᱚᱢ ᱵᱟᱠᱷᱟᱱ, ᱦᱳᱭ, ᱟᱵᱚ ᱦᱚᱸ ᱯᱟᱨᱠᱚᱢ ᱜᱮ ᱢᱮᱱᱟᱜ ᱟᱠᱟᱫ, ᱯᱟᱨᱠᱚᱢ ᱵᱤᱞ ᱠᱟᱛᱮ ᱞᱚᱴᱟ ᱫᱟᱜ ᱵᱚ ᱚᱰᱚᱠᱟᱭᱟ, ᱦᱳᱭ᱾ ᱡᱚᱦᱟᱨᱟᱭᱟ ᱵᱚ, ᱦᱳᱭ ᱥᱮ᱾ ᱦᱳᱭ᱾ ᱟᱡ ᱱᱟᱦᱟᱜ ᱡᱩᱫᱤ ᱢᱟᱱᱮ ᱤᱭᱟᱹ ᱫᱷᱟᱨᱟ ᱦᱮᱡ ᱠᱚᱜ ᱠᱷᱟᱱ ᱱᱟᱦᱟᱜ ᱮ ᱢᱮᱱ ᱠᱮᱫᱚ, ᱡᱚᱦᱟᱨ ᱠᱚᱫᱚ ᱵᱟᱭ ᱜᱟᱱᱚᱜᱼᱟ, ᱦᱮᱸ ᱥᱮ, ᱡᱟᱦᱟᱸ ᱞᱮᱠᱟ ᱜᱚᱡ ᱵᱩᱨᱩ ᱠᱚᱨᱮ ᱦᱮᱡ ᱠᱚᱜ ᱠᱷᱟᱱ ᱢᱟ ᱱᱟᱦᱟᱜ ᱟᱡ ᱱᱟᱦᱟᱜ ᱠᱷᱩᱫ ᱮ ᱢᱮᱱ ᱫᱚ, ᱦᱳᱭ᱾ ᱡᱮ ᱚᱱᱟ ᱫᱚ ᱱᱟᱦᱟᱜ ᱵᱟᱝ ᱜᱮ, ᱟᱨ ᱵᱟᱠᱷᱟᱱ ᱢᱟ ᱱᱚᱝᱠᱟ ᱱᱟᱦᱟᱜ ᱡᱚᱦᱟᱨ ᱱᱟᱦᱟᱜ ᱟᱛᱟᱝ ᱜᱮᱭᱟᱭ ᱟᱡ, ᱦᱮᱸ ᱥᱮ᱾ ᱦᱳᱭ᱾ ᱚᱱᱟ ᱯᱚᱨᱮ ᱵᱤᱱ ᱠᱩᱞᱤᱭᱟ ᱪᱮᱫ ᱞᱟᱹᱠᱛᱤᱢ ᱦᱮᱡ ᱟᱠᱟᱱᱟ ᱪᱮ ᱵᱟᱝ, ᱚᱱᱠᱟ ᱜᱮ ᱥᱮ? ᱦᱳᱭ, ᱦᱳᱭ᱾ ᱥᱮ ᱦᱮᱡ ᱠᱟᱛᱮ ᱛᱤᱸᱜᱩ ᱠᱚᱜᱼᱟ ᱢᱟᱲᱟᱝ ᱠᱩᱞᱤᱭᱟ ᱵᱤᱱ, ᱦᱮᱸ, ᱚᱠᱟ ᱠᱷᱚᱱ ᱦᱮᱡ ᱟᱠᱟᱱᱟ, ᱦᱮᱸ ᱥᱮ? ᱚᱱᱠᱟ ᱫᱚ ᱵᱟᱝ ᱜᱮ, ᱚᱠᱟ ᱞᱮᱠᱟ ᱵᱟᱵᱚ ᱢᱮᱱᱟᱜ ᱟᱠᱟᱫ ᱯᱨᱚᱥᱮᱥ ᱛᱮᱜᱮ ᱚᱱᱟ ᱫᱚ ᱚᱱᱠᱟ ᱜᱮᱵᱚ ᱤᱭᱟᱹ ᱠᱚᱣᱟ, ᱦᱳᱭ ᱥᱮ? ᱦᱳᱭ, ᱦᱳᱭ᱾ ᱦᱳᱭ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱟᱵᱚ ᱪᱟᱞ ᱟᱠᱚ ᱞᱟᱹᱭ ᱞᱟᱹᱜᱤᱫ ᱛᱮ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱛᱚ ᱚᱱᱠᱟ ᱜᱮ ᱟᱨᱚ ᱱᱚᱛᱮ ᱨᱮ ᱢᱮᱱᱟᱜ ᱠᱚᱣᱟ ᱯᱮᱲᱟ ᱦᱚᱲ ᱠᱚ, ᱱᱩᱠᱩ ᱥᱟᱞᱟᱜ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱴᱟᱴᱟ ᱡᱟᱢᱥᱮᱫᱽᱯᱩᱨ᱾ ᱴᱟᱴᱟ ᱡᱟᱢᱥᱮᱫᱽᱯᱩᱨ᱾ ᱟᱹᱵᱤᱱ ᱫᱚ? ᱟᱹᱞᱤᱧ ᱦᱚᱸ ᱚᱱᱛᱮ ᱨᱮᱱ ᱜᱮ᱾ ᱚᱱᱛᱮ ᱨᱮᱱ ᱜᱮ? ᱟᱢ ᱫᱚ? ᱪᱤᱨᱩᱜᱚᱲᱟ ᱨᱮ᱾ ᱦᱮᱸ? ᱪᱤᱨᱩᱜᱚᱲᱟ ᱨᱮ᱾ ᱚᱠᱟ ᱪᱤᱨᱩᱜᱚᱲᱟ? ᱪᱮᱫ ᱠᱚ ᱞᱟᱹᱭᱟ? ᱵᱚᱦᱚᱲᱫᱟ? ᱵᱟᱝ, ᱴᱟᱴᱟ ᱦᱟᱱᱛᱮ ᱜᱮ, ᱡᱷᱟᱲᱠᱷᱚᱸᱰ ᱜᱮ? ᱦᱳᱭ᱾ ᱱᱚᱝᱠᱟ ᱱᱟᱦᱟᱜ ᱱᱚᱰᱮ ᱱᱟᱦᱟᱜ ᱵᱚ ᱮᱱᱮᱡ ᱠᱟᱱᱟ ᱦᱮᱸ ᱥᱮ, ᱱᱚᱣᱟ ᱱᱚᱰᱮ ᱢᱟ ᱱᱟᱦᱟᱜ ᱥᱤᱨᱯᱟᱹ ᱥᱳᱲᱮ ᱡᱚᱢ ᱛᱟᱦᱮᱸ ᱞᱮᱱᱟ, ᱛᱚ ᱚᱱᱟ ᱤᱫᱤ ᱠᱟᱛᱮ ᱜᱮ ᱮᱱᱮᱡ ᱥᱮᱨᱮᱧ ᱠᱚ ᱱᱟᱦᱟᱜ ᱠᱚ ᱫᱚᱦᱚ ᱟᱠᱟᱜᱼᱟ᱾ ᱛᱚ ᱜᱚᱴᱟ ᱧᱤᱫᱟᱹ ᱞᱮᱠᱟ ᱫᱷᱟᱨᱟ ᱜᱮᱯᱮ ᱮᱱᱮᱡ ᱠᱮᱜᱼᱟ? ᱮᱱᱮᱡ ᱫᱚᱞᱮ ᱮᱱᱮᱡ ᱟᱠᱟᱫ, ᱡᱟᱹᱯᱤᱫ ᱫᱚᱞᱮ ᱡᱟᱹᱯᱤᱫ ᱞᱮᱱ ᱜᱮᱭᱟ᱾ ᱚ, ᱛᱚ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱵᱮᱥ ᱜᱮ ᱥᱮ? ᱦᱳᱭ᱾ ᱟᱪᱪᱷᱟ, ᱟᱨ ᱯᱨᱟᱭᱤᱡᱽ ᱠᱚ ᱢᱮᱱᱟᱜ ᱟᱠᱟᱫ ᱱᱚᱰᱮ ᱢᱟ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱛᱚ ᱯᱨᱟᱭᱤᱡᱽ ᱠᱚ ᱧᱟᱢ ᱞᱮᱠᱟ ᱵᱩᱡᱷᱟᱹᱜ ᱠᱟᱱᱟ ᱪᱮ ᱵᱟᱝ ᱜᱮ? ᱵᱟᱹᱞᱤᱧ ᱵᱟᱲᱟᱭᱟ᱾ ᱟᱪᱪᱷᱟ, ᱛᱚ ᱪᱮᱫ ᱠᱷᱚᱱᱟᱜ ᱵᱚ ᱪᱮᱠᱟᱭᱟ ᱪᱮ ᱚᱲᱟᱜ ᱠᱚᱨᱮ ᱜᱮ ᱢᱮᱱᱟᱜ ᱟᱠᱟᱫ ᱵᱚᱱᱟ? ᱚᱲᱟᱜ ᱠᱚᱨᱮ ᱜᱮ ᱱᱤᱛᱚᱜ ᱫᱚ᱾ ᱯᱟᱲᱦᱟᱣ ᱠᱚᱫᱚ ᱠᱚᱢᱯᱞᱤᱴ ᱟᱠᱟᱱᱟ? ᱦᱮᱸ, ᱤᱱᱠᱟᱹ ᱫᱷᱟᱨᱟ ᱜᱮ᱾ ᱟᱢ ᱫᱚ? ᱚᱱᱠᱟ ᱜᱮ᱾ ᱟᱢ ᱫᱚ? ᱯᱟᱲᱦᱟᱜ ᱠᱟᱱ ᱜᱤᱭᱟᱹᱧ᱾ ᱦᱮᱸ? ᱯᱟᱲᱦᱟᱜ ᱠᱟᱱ ᱜᱤᱭᱟᱹᱧ᱾ ᱦᱮᱸ, ᱚᱞ ᱯᱟᱲᱦᱟᱣ ᱫᱚᱨᱠᱟᱨ ᱠᱟᱱ ᱜᱮᱭᱟ᱾ ᱟᱨ ᱱᱩᱠᱤᱱ ᱱᱟᱜ ᱠᱚᱢᱯᱞᱤᱴ ᱟᱠᱟᱫ ᱠᱤᱱ, ᱚᱱᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ, ᱦᱮᱸ ᱥᱮ? ᱛᱚ ᱚᱞᱪᱤᱠᱤ ᱠᱚᱫᱚ ᱵᱚ ᱵᱟᱲᱟᱭ ᱵᱟᱲᱟ ᱧᱚᱜ ᱟᱠᱟᱫ ᱪᱮ ᱵᱟᱝ ᱜᱮ? ᱚᱞᱪᱤᱠᱤ ᱢᱤᱫᱴᱮᱱ ᱢᱮᱱᱟᱜ ᱟᱠᱟᱫ ᱪᱮ ᱯᱟᱲᱦᱟᱣ? ᱦᱳᱭ᱾ ᱵᱟᱲᱟᱭ ᱟᱠᱟᱫ ᱵᱤᱱ? ᱵᱟᱝ ᱜᱮ᱾ ᱦᱮᱸ? ᱟᱹᱵᱤᱱ? ᱵᱟᱲᱟᱭ ᱟᱠᱟᱫ ᱵᱤᱱ ᱪᱮ ᱵᱟᱝ ᱜᱮ? ᱵᱟᱝ ᱜᱮ᱾ ᱵᱟᱝ ᱜᱮ᱾ ᱛᱚ ᱚᱱᱟ ᱠᱚᱫᱚ ᱱᱤᱦᱟᱹᱛᱤ ᱪᱮᱫᱚᱜ ᱵᱤᱱ, ᱦᱳᱭ ᱥᱮ? ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱦᱳᱭ, ᱚᱱᱟ ᱠᱚᱫᱚ ᱪᱮᱫ ᱫᱚᱨᱠᱟᱨ ᱠᱟᱱ ᱜᱮᱭᱟ, ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱟᱦᱟᱸ ᱞᱮᱠᱟ ᱮᱱᱮᱡ ᱥᱮᱨᱮᱧ ᱠᱚ, ᱵᱚᱸᱜᱟ ᱵᱩᱨᱩ ᱠᱚ, ᱟᱹᱰᱤ ᱞᱮᱠᱟᱱᱟᱜ ᱡᱤᱱᱤᱥ ᱵᱚ ᱵᱟᱲᱟᱭ ᱫᱟᱲᱮᱭᱟᱜᱼᱟ ᱟᱵᱚ ᱚᱞᱪᱤᱠᱤ ᱠᱚᱵᱚ ᱪᱮᱫ ᱞᱮᱱᱠᱷᱟᱱ, ᱦᱮᱸ ᱥᱮ? ᱚᱱᱟ ᱠᱚᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱛᱚ ᱛᱩᱢᱫᱟᱜ ᱴᱟᱢᱟᱠ ᱛᱮ ᱮᱱᱮᱡ ᱡᱟᱹᱥᱛᱤ ᱨᱟᱹᱥᱠᱟᱹ ᱵᱤᱱ ᱵᱩᱡᱷᱟᱹᱣᱟ ᱛᱮ ᱰᱤᱡᱮ ᱞᱟᱜᱽᱲᱮ ᱛᱮ? ᱵᱟᱱᱟᱨ ᱜᱮ᱾ ᱵᱟᱱᱟᱨ ᱛᱮᱜᱮ? ᱟᱪᱪᱷᱟ, ᱱᱚᱜᱼᱚ ᱱᱚᱝᱠᱟ ᱠᱤᱱ ᱞᱟᱹᱭ ᱠᱮᱜᱼᱟ, ᱛᱚᱵᱮ ᱵᱟᱱᱟᱨ ᱛᱮᱜᱮ ᱱᱟᱜ ᱨᱟᱹᱥᱠᱟᱹ ᱠᱚᱫᱚ ᱱᱟᱜ ᱠᱤᱱ ᱵᱩᱡᱷᱟᱹᱣᱟ, ᱡᱮ ᱰᱤᱡᱮ ᱞᱟᱜᱽᱲᱮ ᱛᱮᱦᱚᱸ ᱟᱨ ᱛᱩᱢᱫᱟᱜ ᱴᱟᱢᱟᱠ ᱛᱮᱦᱚᱸ᱾ ᱛᱚ ᱴᱷᱤᱠ ᱜᱮᱭᱟ, ᱠᱤᱪᱷᱩ ᱜᱟᱱ ᱠᱩᱠᱞᱤ ᱱᱟᱜ ᱛᱟᱦᱮᱱ ᱠᱟᱱᱟ ᱟᱹᱵᱤᱱ ᱴᱷᱮᱱ, ᱚᱱᱟ ᱨᱮᱱᱟᱜ ᱛᱮᱞᱟ ᱱᱟᱜ ᱠᱟᱹᱴᱤᱡ ᱮᱢ ᱨᱩᱣᱟᱹᱲ ᱧᱚᱜ ᱢᱟ, ᱦᱮᱸ ᱥᱮ? ᱦᱳᱭ, ᱛᱚ ᱮᱛᱚᱦᱚᱵ ᱠᱩᱠᱞᱤ ᱫᱚ ᱱᱟᱜ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮ ᱟᱵᱚᱣᱟᱜ ᱮᱱᱮᱡ ᱥᱮᱨᱮᱧ ᱢᱮᱱᱟᱜ ᱟᱠᱟᱫᱼᱟ, ᱡᱟᱦᱟᱸ ᱛᱤᱱᱟᱹᱜ ᱜᱮ ᱟᱵᱚᱣᱟᱜ ᱮᱱᱮᱡ ᱥᱮᱨᱮᱧ ᱢᱮᱱᱟᱜ ᱟᱠᱟᱫᱼᱟ, ᱚᱠᱟ ᱮᱱᱮᱡ ᱥᱮᱨᱮᱧ ᱟᱵᱚ ᱡᱟᱦᱮᱨ ᱨᱮᱦᱚᱸ ᱵᱚ ᱮᱱᱮᱡᱼᱟ ᱟᱨ ᱟᱠᱷᱲᱟ ᱨᱮᱦᱚᱸ ᱵᱚ ᱮᱱᱮᱡᱼᱟ, ᱜᱚᱥᱲᱟ ᱠᱚᱨᱮ ᱵᱚ ᱮᱱᱮᱡᱼᱟ? ᱵᱟᱦᱟ ᱮᱱᱮᱡ᱾ ᱵᱟᱦᱟ? ᱦᱮᱸ᱾ ᱥᱮ ᱪᱮᱫ? ᱦᱳᱭ᱾ ᱚᱱᱟ ᱜᱮᱛᱚ? ᱦᱮᱸ᱾ ᱚᱱᱟ ᱜᱮᱛᱚ? ᱦᱮᱸ? ᱦᱮᱸ᱾ ᱵᱟᱦᱟ ᱜᱮ ᱪᱮ? ᱵᱟᱦᱟ ᱜᱮ᱾ ᱚᱱᱟ ᱜᱮᱛᱚ? ᱟᱪᱪᱷᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱛᱮᱞᱟ ᱱᱟᱜ ᱠᱤᱱ ᱮᱢ ᱠᱮᱜᱼᱟ, ᱦᱮᱸ ᱥᱮ? ᱴᱷᱤᱠ ᱜᱮᱭᱟ, ᱚᱱᱠᱟ ᱜᱮ ᱱᱟᱜ ᱟᱨ ᱢᱤᱫᱴᱟᱝ ᱠᱩᱠᱞᱤ ᱛᱟᱦᱮᱱ ᱠᱟᱱᱟ ᱟᱹᱵᱤᱱ ᱴᱷᱮᱱ᱾ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱥᱟᱨ ᱥᱟᱹᱜᱩᱱ ᱠᱟᱹᱢᱤ ᱦᱚᱨᱟ ᱠᱚ, ᱟᱨ ᱵᱟᱝ ᱯᱟᱨᱟᱵᱽ ᱯᱩᱱᱟᱹᱭ ᱠᱚ, ᱟᱨ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱤᱦᱟ ᱵᱟᱯᱞᱟ ᱠᱚ, ᱡᱚᱛᱚ ᱞᱮᱠᱟᱱᱟᱜ ᱜᱮ, ᱟᱨ ᱪᱮᱫ ᱧᱮᱞ ᱠᱟᱛᱮᱫ ᱟᱵᱚ ᱫᱚ ᱱᱟᱜ ᱵᱚ ᱴᱷᱟᱹᱣᱠᱟᱹᱭᱟᱵᱚ, ᱱᱮᱰᱟ ᱜᱚᱰᱟᱭᱟᱵᱚ, ᱟᱨ ᱵᱟᱝ ᱵᱚ ᱟᱵᱚ ᱵᱚ ᱯᱟᱨᱟᱵᱽ ᱯᱩᱱᱟᱹᱭᱚᱜᱼᱟ? ᱦᱟᱯᱮ, ᱵᱟᱹᱞᱤᱧ ᱩᱭᱦᱟᱹᱨᱮᱜᱼᱟ᱾ ᱞᱟᱹᱭ ᱠᱟᱜ ᱵᱤᱱ᱾ ᱢᱟᱥᱮ ᱩᱭᱦᱟᱹᱨ ᱵᱤᱱ᱾ ᱦᱮᱸ? ᱞᱟᱹᱭ ᱠᱟᱜ ᱵᱤᱱ᱾ ᱵᱟᱝ ᱜᱮ? ᱫᱤᱱ ᱧᱮᱞ ᱟᱛᱮ᱾ ᱦᱮᱸ? ᱫᱤᱱ ᱠᱚ ᱧᱮᱞ ᱟᱛᱮ᱾ ᱦᱮᱸᱛᱚ, ᱫᱤᱱ ᱢᱟ ᱱᱟᱦᱟᱜ ᱫᱤᱱ ᱜᱮ, ᱚᱠᱟ ᱞᱮᱠᱟ ᱫᱷᱟᱨᱟ? ᱡᱮᱭᱥᱮ, ᱪᱮᱫ ᱤᱧ ᱞᱟᱹᱭᱟ? ᱯᱟᱪᱷᱮ ᱚᱱᱟ ᱵᱟᱝ ᱦᱩᱭᱩᱜᱼᱟ, ᱚᱱᱟ ᱫᱚ ᱵᱟᱹᱧ ᱞᱟᱹᱭᱟ᱾ ᱟᱪᱪᱷᱟ, ᱴᱷᱤᱠ ᱟᱪᱷᱮ, ᱪᱮᱫ ᱦᱚᱸ ᱵᱟᱝ ᱠᱟᱱᱟ᱾ ᱞᱟᱹᱯᱟᱹᱭᱟᱵᱚᱱ ᱚᱱᱟ ᱠᱚᱫᱚ, ᱦᱮᱸ ᱥᱮ, ᱚᱱᱟ ᱠᱚᱫᱚ ᱱᱤᱦᱟᱹᱛᱤ ᱵᱟᱰᱟᱭ ᱫᱚᱨᱠᱟᱨ ᱠᱟᱱ ᱜᱮᱭᱟ, ᱦᱮᱸ ᱥᱮ᱾ ᱛᱚ ᱟᱨ ᱢᱤᱫᱴᱟᱝ ᱠᱩᱠᱞᱤ ᱛᱟᱦᱮᱱ ᱠᱟᱱᱟ, ᱟᱵᱚᱣᱟᱜ ᱡᱟᱦᱟᱸ ᱥᱮ ᱡᱚᱛᱚ ᱠᱷᱚᱱ ᱢᱟᱨᱟᱝ ᱯᱟᱨᱟᱵᱽ ᱚᱠᱟ ᱠᱟᱱᱟ? ᱦᱮᱸ? ᱥᱚᱦᱨᱟᱭ᱾ ᱟᱹᱵᱤᱱ ᱥᱮᱫ ᱠᱷᱚᱱ? ᱵᱟᱹᱞᱤᱧ ᱵᱟᱲᱟᱭᱟ᱾ ᱟᱹᱵᱤᱱ ᱥᱮᱫ ᱠᱷᱚᱱ? ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱠᱟᱜᱼᱟ? ᱚ ᱦᱚᱸ᱾ ᱟᱨ ᱴᱷᱤᱠ ᱜᱮᱭᱟ, ᱞᱟᱹᱯᱟᱹᱭᱟᱵᱚᱱ ᱚᱱᱟ ᱠᱚᱫᱚ, ᱚᱱᱟ ᱠᱚᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ, ᱵᱟᱲᱟᱭ ᱫᱚᱨᱠᱟᱨ ᱠᱟᱱ ᱜᱮᱭᱟ ᱚᱱᱟ ᱠᱚᱫᱚ, ᱦᱮᱸ ᱥᱮ᱾ ᱦᱳᱭ, ᱦᱳᱭ᱾ ᱛᱚ ᱴᱷᱤᱠ ᱜᱮᱭᱟ, ᱟᱨ ᱢᱤᱫᱴᱟᱝ ᱠᱩᱠᱞᱤ ᱱᱟᱦᱟᱜ ᱚᱱᱠᱟ ᱜᱮ ᱱᱟᱦᱟᱜ ᱞᱤᱧ ᱫᱚᱦᱚᱭᱟ, ᱱᱚᱣᱟ ᱫᱚ ᱢᱩᱪᱟᱹᱫ ᱠᱩᱠᱞᱤ ᱠᱟᱱᱟ᱾ ᱚᱠᱟ ᱯᱟᱨᱟᱵᱽ, ᱟᱵᱚᱣᱟᱜ ᱡᱟᱦᱟᱸ ᱛᱤᱱᱟᱹᱜ ᱜᱮ ᱯᱟᱨᱟᱵᱽ ᱢᱮᱱᱟᱜ ᱟᱠᱟᱜᱼᱟ, ᱚᱠᱟ ᱯᱟᱨᱟᱵᱽ ᱡᱟᱦᱟᱸ ᱥᱮ ᱜᱟᱹᱭ ᱠᱟᱰᱟ ᱥᱟᱞᱟᱜ ᱡᱚᱯᱲᱟᱣ ᱢᱮᱱᱟᱜ ᱟᱠᱟᱜᱼᱟ? ᱟᱫᱚ ᱩᱱᱠᱤᱱ ᱢᱟᱹᱭ ᱛᱟᱹᱠᱤᱱᱟᱜ ᱧᱩᱛᱩᱢ ᱱᱚᱰᱮ ᱞᱮ ᱪᱷᱟᱹᱴᱭᱟᱹᱨᱟ᱾ ᱦᱮᱸ? ᱟᱨ ᱩᱱᱠᱤᱱ ᱟᱞᱮ ᱱᱚᱣᱟ ᱚᱠᱟ? ᱢᱟᱱᱮ ᱵᱟᱹᱞᱤᱧ ᱵᱩᱡᱷᱟᱹᱣ ᱞᱮᱱᱟ ᱪᱮᱫ ᱵᱤᱱ ᱞᱟᱹᱭ ᱠᱮᱫᱟ᱾ ᱟᱵᱚᱣᱟᱜ ᱢᱟᱱᱮ ᱡᱟᱦᱟᱸ ᱛᱤᱱᱟᱹᱜ ᱜᱮ ᱯᱟᱨᱟᱵᱽ ᱢᱮᱱᱟᱜ ᱟᱠᱟᱫ, ᱚᱠᱟ ᱯᱟᱨᱟᱵᱽ ᱜᱟᱹᱭ ᱠᱟᱰᱟ ᱥᱟᱞᱟᱜ ᱡᱚᱯᱲᱟᱣ ᱢᱮᱱᱟᱜ ᱟᱠᱟᱫ ᱚᱱᱟ ᱯᱟᱨᱟᱵᱽ? ᱢᱟᱱᱮ ᱵᱟᱹᱲᱛᱤ ᱠᱷᱚᱱ ᱵᱟᱹᱲᱛᱤ ᱚᱱᱟ ᱥᱟᱞᱟᱜ ᱡᱚᱯᱲᱟᱣ ᱢᱮᱱᱟᱜ ᱟᱠᱟᱫ᱾ ᱱᱚᱣᱟ ᱥᱤᱨᱯᱟᱹ ᱫᱚᱠᱤᱱ ᱪᱟᱞᱮᱜᱼᱟ ᱡᱟᱦᱟᱸ ᱡᱷᱟᱲᱠᱷᱚᱸᱰ ᱫᱤᱥᱚᱢ ᱠᱷᱚᱱ ᱞᱟᱹᱭ ᱠᱮᱜᱼᱟ ᱵᱤᱱ? ᱱᱚᱣᱟ ᱟᱞᱮ ᱳᱰᱤᱥᱟ ᱫᱤᱥᱚᱢ ᱨᱮ ᱨᱟᱹᱥᱠᱟᱹ ᱥᱚᱦᱨᱟᱭ᱾ ᱩᱱᱟᱹᱜ ᱟᱹᱠᱤᱱᱟᱜ ᱦᱚᱲᱢᱚ ᱨᱮ ᱥᱟᱨᱥᱟᱣ ᱮᱱᱟ᱾ ᱟᱹᱵᱤᱱ ᱥᱮᱫ ᱠᱷᱚᱱ? ᱥᱚᱦᱨᱟᱭ ᱜᱮ᱾ ᱟᱹᱵᱤᱱ ᱥᱮᱫ ᱠᱷᱚᱱ? ᱡᱷᱟᱲᱠᱷᱚᱸᱰ ᱴᱟᱭᱜᱟᱨ᱾ ᱥᱚᱦᱨᱟᱭ ᱜᱮ ᱪᱮ? ᱥᱚᱦᱨᱟᱭ ᱯᱟᱨᱟᱵᱽ ᱫᱚ ᱚᱱᱟ ᱫᱚ ᱜᱟᱹᱭ ᱠᱟᱰᱟ ᱢᱤᱦᱩ ᱢᱮᱨᱚᱢᱟᱜ ᱯᱟᱨᱟᱵᱽ ᱠᱟᱱᱟ᱾ ᱚᱱᱟ ᱫᱚ ᱟᱠᱚᱣᱟᱜ ᱩᱛᱟᱹᱨ ᱯᱟᱨᱟᱵᱽ ᱠᱟᱱᱟ᱾ ᱛᱚ ᱟᱠᱚ ᱥᱟᱞᱟᱜ ᱟᱵᱚ ᱚᱱᱟ ᱵᱚ ᱯᱟᱨᱟᱵᱚᱜ ᱠᱟᱱᱟ, ᱦᱮᱸ ᱥᱮ? ᱢᱟᱱᱮ ᱚᱱᱟ ᱨᱮᱫᱚ ᱟᱠᱚ ᱢᱟᱱᱮ ᱟᱠᱚᱣᱟᱜ ᱩᱛᱟᱹᱨ ᱯᱟᱨᱟᱵᱽ ᱠᱟᱱᱟ ᱪᱮ? ᱚᱱᱟ ᱥᱟᱞᱟᱜ ᱟᱵᱚ ᱱᱟᱦᱟᱜ ᱵᱚ ᱯᱟᱨᱟᱵᱽ ᱛᱚᱨᱟᱜ ᱠᱟᱱᱟ᱾ ᱦᱳᱭ᱾ ᱚᱱᱟ ᱫᱚ ᱱᱤᱦᱟᱹᱛᱤ ᱵᱟᱲᱟᱭ ᱫᱚᱨᱠᱟᱨ ᱠᱟᱱ ᱜᱮᱭᱟ᱾ ᱟᱨ ᱪᱮᱫ ᱞᱮᱠᱟᱱ ᱡᱤᱱᱤᱥ ᱠᱟᱱ ᱜᱮᱭᱟ, ᱚᱱᱟ ᱠᱚᱫᱚ ᱱᱤᱦᱟᱹᱛᱤ ᱵᱟᱲᱟᱭ ᱧᱚᱜ ᱠᱟᱜ ᱢᱟᱜᱮ, ᱦᱳᱭ ᱥᱮ? ᱦᱳᱭ᱾ ᱦᱳᱭ᱾ ᱚᱱᱟ ᱠᱚᱫᱚ ᱱᱤᱦᱟᱹᱛᱤ ᱪᱮᱫᱚᱜ ᱢᱟᱜᱮ, ᱚᱱᱟ ᱠᱚ᱾ ᱦᱳᱭ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱩᱞᱤ ᱵᱟᱲᱟ ᱧᱚᱜ ᱠᱮᱫ ᱠᱚᱣᱟ ᱱᱟᱜ ᱟᱵᱚ ᱱᱩᱠᱩ ᱯᱮ ᱦᱚᱲ, ᱟᱠᱚ ᱫᱚ ᱱᱟᱜ ᱴᱟᱴᱟ ᱡᱟᱢᱥᱮᱫᱽᱯᱩᱨ ᱥᱮᱫ ᱠᱷᱚᱱᱟᱜ ᱠᱚ ᱦᱮᱡ ᱟᱠᱟᱱᱟ᱾ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ, ᱱᱚᱜᱼᱚᱭ ᱱᱚᱝᱠᱟ ᱢᱤᱫ ᱵᱟᱨ ᱯᱮ ᱯᱚᱫ ᱱᱟᱜ ᱠᱚ ᱞᱟᱹᱭ ᱵᱟᱲᱟ ᱠᱮᱜᱼᱟ᱾ ᱛᱚ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱦᱳᱭ, ᱡᱚᱦᱟᱨ ᱜᱮ᱾ ᱡᱚᱦᱟᱨ ᱠᱚ ᱢᱟᱱᱟ ᱯᱮ ᱪᱮᱫ ᱵᱟᱲᱟ ᱟᱠᱟᱫ ᱜᱮ ᱛᱚ? ᱪᱮᱫ ᱞᱮᱠᱟ ᱵᱚ ᱡᱚᱦᱟᱨ ᱟᱠᱚᱣᱟ? ᱞᱟᱹᱴᱩ ᱠᱚᱫᱚ ᱪᱮᱫ ᱞᱮᱠᱟ ᱵᱚ ᱡᱚᱦᱟᱨ ᱟᱠᱚᱣᱟ? ᱚᱱᱠᱟ ᱥᱮ? ᱜᱚᱰ ᱦᱮᱸ ᱪᱮ? ᱪᱮᱫ ᱡᱚᱦᱟᱨ ᱠᱚ ᱜᱚᱰ? ᱦᱩᱰᱤᱧ ᱠᱚ? ᱪᱚ ᱟᱠᱚᱣᱟ ᱠᱚ, ᱦᱮᱸ ᱪᱮ? ᱦᱳᱭ᱾ ᱟᱨ ᱥᱟᱹᱜᱟᱹᱭ ᱠᱚ ᱢᱟᱱᱟ ᱵᱤᱱ ᱵᱟᱲᱟᱭ ᱠᱟᱜ ᱜᱮᱭᱟ ᱯᱟᱞᱮᱱᱚᱜ? ᱦᱳᱭ, ᱤᱱᱠᱟᱹ ᱛᱷᱚᱲᱟ ᱵᱚᱦᱩᱛ ᱫᱚ᱾ ᱤᱱᱠᱟᱹ ᱛᱷᱚᱲᱟ, ᱢᱟᱱᱮ ᱠᱚᱢ ᱥᱚᱢ ᱪᱮ? ᱦᱳᱭ᱾ ᱦᱳᱭ, ᱚᱱᱟ ᱪᱮᱫ ᱫᱚᱨᱠᱟᱨ ᱠᱟᱱ ᱜᱮᱭᱟ᱾ ᱱᱮᱛᱟᱨ ᱫᱚ ᱥᱟᱹᱜᱟᱹᱭ ᱫᱚ ᱱᱤᱦᱟᱹᱛ ᱟᱹᱰᱤ ᱪᱮᱫ ᱩᱛᱟᱹᱨ ᱡᱟᱹᱨᱩᱨᱤ ᱠᱟᱱ ᱜᱮᱭᱟ, ᱦᱮᱸ ᱥᱮ? ᱚᱱᱟ ᱠᱚᱫᱚ ᱱᱤᱦᱟᱹᱛ ᱫᱚᱨᱠᱟᱨ ᱠᱟᱱ ᱜᱮᱭᱟ᱾ ᱛᱚ ᱚᱱᱟ ᱦᱚᱸ ᱪᱮᱫᱚᱜ ᱢᱟᱜᱮ ᱥᱚᱢᱚᱭ ᱠᱚ ᱧᱟᱢ ᱵᱟᱲᱟ ᱠᱟᱛᱮ, ᱦᱳᱭ ᱥᱮ? ᱦᱳᱭ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱱ᱾ ᱛᱚ ᱱᱚᱜᱼᱚ ᱱᱚᱝᱠᱟᱱᱟᱜ ᱞᱟᱹᱭ ᱵᱟᱲᱟ ᱠᱮᱫ ᱱᱟᱜ ᱠᱚ ᱱᱩᱠᱩ ᱯᱮᱲᱟ ᱦᱚᱲ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱡᱟᱦᱟᱸ ᱱᱤᱛᱚᱜ ᱱᱟᱦᱟᱜ ᱠᱚ ᱮᱢ ᱪᱟᱞᱟᱫ ᱠᱤᱱᱟ ᱥᱤᱨᱯᱟᱹ, ᱱᱚᱣᱟ ᱫᱚ ᱱᱩᱠᱤᱱᱟᱜ ᱠᱩᱥᱤ ᱛᱮ ᱱᱟᱦᱟᱜ ᱱᱩᱠᱤᱱ ᱫᱚ ᱢᱤᱥ ᱯᱩᱱᱰᱩᱜᱽᱨᱤ ᱨᱮᱱᱟᱜ ᱵᱟᱪᱷᱟᱣ ᱠᱟᱫᱮᱭᱟ᱾ ᱛᱟᱨᱯᱚᱨᱮ 1000 ᱴᱟᱠᱟ ᱱᱟᱦᱟᱜ ᱠᱚ ᱮᱢ ᱪᱟᱞᱟᱫ ᱠᱤᱱᱟ᱾ ᱛᱚ ᱱᱚᱜᱼᱚᱭ ᱱᱚᱝᱠᱟ ᱱᱚᱰᱮ ᱡᱟᱦᱟᱸ ᱱᱚᱣᱟ ᱮᱱᱮᱡ ᱥᱮᱨᱮᱧ ᱛᱟᱦᱮᱸ ᱞᱮᱱᱟ, ᱛᱚ ᱚᱱᱟ ᱮᱱᱮᱡ ᱥᱮᱨᱮᱧ ᱵᱷᱤᱛᱤᱨ ᱠᱷᱚᱱ ᱜᱮ ᱡᱟᱦᱟᱸ ᱥᱮ ᱢᱤᱫ ᱜᱟᱹᱠᱷᱩᱲᱟᱱ ᱜᱚᱢᱠᱮ ᱱᱟᱜ ᱮ ᱵᱟᱪᱷᱚᱱ ᱠᱮᱫ ᱵᱤᱱᱟ, ᱢᱤᱥ ᱪᱮᱫ ᱯᱩᱱᱰᱩᱝᱨᱤ ᱵᱟᱦᱟ ᱢᱟᱹᱭ ᱵᱟᱪᱷᱚᱱ ᱟᱠᱟᱫ ᱵᱤᱱᱟ ᱥᱮ? ᱛᱚ ᱵᱟᱪᱷᱚᱱ ᱟᱠᱟᱫ ᱠᱤᱱᱟ ᱠᱚ ᱦᱮᱸ ᱥᱮ, ᱛᱚ ᱪᱮᱫ ᱥᱤᱨᱯᱟᱹ ᱠᱚ ᱮᱢ ᱟᱠᱟᱫ ᱠᱤᱱᱟ ᱚᱱᱟ ᱱᱟᱦᱟᱜ ᱱᱩᱠᱤᱱ ᱥᱟᱞᱟᱜ ᱜᱟᱯᱟᱞ ᱢᱟᱨᱟᱣ ᱠᱟᱛᱮ ᱱᱟᱦᱟᱜ ᱵᱚ ᱵᱟᱲᱟᱭ ᱫᱟᱲᱮᱭᱟᱜᱼᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱟᱞᱮ ᱫᱚ ᱢᱟᱨᱟᱝ ᱠᱮᱰᱟᱢ᱾ ᱧᱩᱛᱩᱢ ᱛᱟᱵᱤᱱ? ᱢᱟᱭᱟ ᱦᱟᱸᱥᱫᱟ᱾ ᱢᱟᱭᱟ ᱦᱟᱸᱥᱫᱟ᱾ ᱦᱳᱭ᱾ ᱟᱪᱪᱷᱟ, ᱡᱟᱦᱟᱸ ᱱᱚᱣᱟ ᱱᱟᱦᱟᱜ ᱠᱚ ᱵᱟᱪᱷᱚᱱ ᱟᱠᱟᱫ ᱵᱤᱱᱟ, ᱚᱱᱟ ᱨᱮ ᱪᱮᱫ ᱥᱤᱨᱯᱟᱹ ᱠᱚ ᱮᱢᱟᱫ ᱵᱤᱱᱟ? ᱯᱩᱭᱥᱟᱹ ᱜᱮᱠᱚ ᱮᱢᱟᱫ ᱞᱤᱧᱟ᱾ ᱛᱤᱱᱟᱹᱜ? 1000 ᱴᱟᱠᱟ᱾ 1000 ᱴᱟᱠᱟ ᱥᱤᱨᱯᱟᱹ ᱱᱟᱜ ᱠᱚ ᱮᱢ ᱟᱠᱟᱫ ᱠᱤᱱᱟ, ᱯᱨᱟᱭᱤᱡᱽ ᱱᱟᱜ ᱠᱚ ᱮᱢ ᱟᱠᱟᱫ ᱠᱤᱱᱟ, ᱦᱮᱸ ᱥᱮ? ᱛᱚ ᱪᱮᱫ ᱞᱮᱠᱟ ᱵᱤᱱ ᱵᱩᱡᱷᱟᱹᱣᱮᱫᱼᱟ, ᱞᱟᱹᱭ ᱵᱤᱱ? ᱨᱟᱹᱥᱠᱟᱹ ᱜᱮ, ᱤᱧ ᱦᱚᱸ ᱵᱟᱹᱧ ᱵᱟᱲᱟᱭ ᱞᱮᱜᱼᱟ ᱱᱚᱝᱠᱟ ᱠᱚ ᱮᱢᱟᱹᱧᱟ ᱢᱮᱱᱛᱮ, ᱟᱨ ᱤᱧ ᱫᱚ ᱮᱱᱮᱡ ᱜᱤᱰᱤ ᱮᱱᱮᱡ ᱜᱮ ᱮᱱᱮᱡ ᱠᱟᱱ ᱛᱟᱦᱮᱱᱤᱧ᱾ ᱟᱫᱚ ᱟᱠᱚ ᱛᱤ ᱨᱮᱠᱚ ᱧᱮᱞ ᱪᱤᱭᱟᱹ ᱠᱟᱫᱤᱧᱟ, ᱤᱧ ᱫᱚ ᱵᱟᱹᱧ ᱵᱟᱲᱟᱭ ᱛᱟᱦᱮᱸᱫ᱾ ᱟᱪᱪᱷᱟ᱾ ᱟᱫᱚ ᱮᱢᱟᱫᱤᱧᱟ ᱠᱚ, ᱟᱹᱰᱤ ᱨᱟᱹᱥᱠᱟᱹ ᱜᱮ ᱵᱩᱡᱷᱟᱹᱣᱮᱫ ᱟᱹᱧ᱾ ᱟᱹᱰᱤ ᱨᱟᱹᱥᱠᱟᱹ ᱜᱮ ᱥᱮ? ᱦᱳᱭ᱾ ᱟᱪᱪᱷᱟ, ᱛᱚ ᱮᱱᱮᱡ ᱫᱚ ᱜᱚᱴᱟ ᱧᱤᱫᱟᱹ ᱜᱮᱵᱤᱱ ᱮᱱᱮᱡ ᱠᱮᱜᱼᱟ? ᱦᱳᱭ, ᱮᱱᱮᱡ ᱫᱚ ᱛᱤᱱᱟᱹᱜ 10:30ᱴᱟ ᱞᱮᱠᱟ ᱯᱟᱞᱮ ᱞᱤᱧ ᱦᱮᱡ ᱞᱮᱱᱟ, ᱮᱱᱮᱡ ᱫᱚ 4ᱴᱟ 5ᱴᱟ ᱫᱷᱟᱹᱨᱤᱡ ᱞᱤᱧ ᱮᱱᱮᱡ ᱠᱮᱜᱼᱟ ᱟᱨ ᱚᱲᱟᱜ ᱞᱤᱧ ᱪᱟᱞᱟᱣ ᱞᱮᱱᱟ᱾ ᱟᱪᱪᱷᱟ, ᱛᱚ ᱱᱚᱰᱮ ᱫᱚ ᱯᱮᱲᱟ ᱢᱮᱱᱟᱜ ᱠᱚᱣᱟ? ᱦᱳᱭ, ᱱᱚᱰᱮ ᱫᱚ ᱯᱮᱲᱟ᱾ ᱚᱠᱟ ᱞᱮᱠᱟ ᱯᱮᱲᱟ? ᱱᱚᱰᱮ ᱫᱚ ᱤᱧ ᱦᱟᱲᱟᱢ ᱵᱟ ᱢᱟᱢᱚ ᱚᱲᱟᱜ ᱠᱟᱱᱟ ᱱᱚᱰᱮ ᱫᱚ᱾ ᱟᱪᱪᱷᱟ, ᱛᱚ ᱪᱮᱫ ᱠᱚ ᱱᱟᱜ ᱵᱤᱱ ᱪᱮᱠᱟᱭᱟ? ᱯᱟᱲᱦᱟᱜ ᱠᱟᱱᱟ ᱵᱤᱱ? ᱦᱳᱭ, ᱱᱤᱛᱚᱜ ᱫᱚ ᱯᱟᱲᱦᱟᱜ ᱠᱟᱱᱟ᱾ ᱛᱤᱱᱟᱹᱜ ᱨᱮ? ᱱᱤᱛᱚᱜ ᱫᱚ BA first year. BA first year. ᱟᱹᱰᱤ ᱱᱟᱯᱟᱭ ᱜᱮ, ᱡᱟᱦᱳ ᱚᱞ ᱯᱟᱲᱦᱟᱜ ᱠᱟᱱᱟ ᱠᱤᱱ ᱥᱮ, ᱚᱞ ᱯᱟᱲᱦᱟᱣ ᱫᱚ ᱫᱚᱨᱠᱟᱨ ᱠᱟᱱ ᱜᱮᱭᱟ ᱱᱤᱛᱚᱜᱟᱜ ᱤᱭᱟᱹ ᱨᱮᱫᱚ, ᱥᱴᱮᱡᱽ ᱨᱮᱫᱚ ᱟᱹᱰᱤ ᱛᱮᱫ ᱜᱮ ᱫᱚᱨᱠᱟᱨ᱾ ᱛᱚ ᱟᱵᱚᱣᱟᱜ ᱚᱞ ᱯᱟᱲᱦᱟᱣ ᱢᱮᱱᱟᱜ ᱟᱠᱟᱫ ᱚᱞ ᱪᱤᱠᱤ, ᱚᱱᱟ ᱵᱤᱱ ᱵᱟᱲᱟᱭ ᱟᱠᱟᱫᱼᱟ ᱪᱮ ᱵᱟᱝᱜᱮ? ᱦᱳᱭ, ᱵᱟᱰᱟᱭ ᱠᱟᱜ ᱞᱤᱧ, ᱠᱳᱪᱤᱝ ᱵᱟᱲᱟᱜ ᱠᱟᱱ ᱛᱟᱦᱮᱱ ᱞᱤᱧ, ᱟᱞᱮ ᱟᱹᱛᱩ ᱨᱮᱜᱮ ᱠᱚ ᱯᱟᱲᱦᱟᱣ ᱠᱚ ᱛᱟᱦᱮᱱ, ᱟᱫᱚ ᱱᱮᱛᱟᱨ ᱫᱚ ᱵᱚᱱᱫ ᱟᱠᱟᱫ ᱫᱚᱞᱤᱧ ᱦᱤᱲᱤᱧ ᱤᱫᱤ ᱟᱠᱟᱫ᱾ ᱚᱱᱠᱟ ᱰᱟᱠ ᱠᱚᱫᱚ ᱤᱱᱠᱟᱹ ᱱᱟᱥᱮ ᱩᱭᱦᱟᱹᱨ ᱢᱮᱱᱟᱜ ᱜᱮᱭᱟ, ᱢᱤᱫᱴᱤᱡ ᱢᱟᱱᱮ ᱵᱟᱨᱭᱟ ᱫᱚ᱾ ᱞᱤᱯᱤ ᱚᱠᱷᱚᱨ ᱠᱚᱫᱚ ᱱᱟᱜ ᱵᱤᱱ ᱪᱤᱱᱦᱟᱹᱣ ᱠᱚᱜᱮᱭᱟ ᱥᱮ? ᱦᱳᱭ᱾ ᱦᱳᱭ, ᱦᱳᱭ, ᱚᱱᱟ ᱠᱚᱫᱚ ᱟᱞᱚᱵᱤᱱ ᱟᱫ ᱠᱚᱣᱟ, ᱱᱤᱦᱟᱹᱛᱤ ᱚᱞ ᱪᱤᱠᱤ ᱫᱚ ᱱᱟᱯᱟᱭ ᱫᱷᱟᱨᱟ ᱜᱮ ᱥᱮ ᱫᱚᱨᱠᱟᱨ ᱠᱟᱱ ᱜᱮᱭᱟ ᱥᱮ? ᱦᱳᱭ, ᱦᱳᱭ᱾ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ, ᱦᱮᱸ ᱥᱮ? ᱦᱳᱭ᱾ ᱟᱨ ᱱᱚᱜᱼᱚ ᱱᱚᱝᱠᱟ ᱟᱹᱰᱤ ᱜᱟᱱ ᱫᱤᱥᱚᱢ ᱦᱚᱲ ᱥᱟᱢᱟᱝ ᱨᱮ ᱱᱚᱜᱼᱚᱭ ᱱᱚᱝᱠᱟ ᱠᱚ ᱮᱢ ᱪᱟᱞᱟᱫ ᱵᱮᱱᱟ, ᱦᱮᱸ ᱪᱮ? ᱛᱚ ᱞᱟᱡᱟᱣ ᱠᱚ ᱵᱟᱭ ᱵᱩᱡᱷᱟᱹᱣ ᱞᱮᱱᱟ? ᱵᱩᱡᱷᱟᱹᱜ ᱠᱟᱱ ᱜᱮᱭᱟ, ᱩᱱᱟᱹᱜ ᱫᱤᱥᱚᱢ ᱦᱚᱲ ᱥᱟᱢᱱᱟ ᱨᱮ, ᱦᱳᱭ᱾ ᱦᱳᱭ, ᱛᱚ ᱢᱟᱲᱟᱝ ᱠᱚ ᱵᱤᱱ ᱧᱟᱢ ᱵᱟᱲᱟ ᱟᱠᱟᱫ? ᱢᱟᱲᱟᱝ, ᱦᱳᱭ, ᱜᱚᱰᱟᱰᱤ ᱤᱧ ᱡᱷᱤ ᱛᱟᱠᱚ ᱚᱲᱟᱜ ᱜᱮ ᱪᱟᱞᱟᱣ ᱞᱮᱱ ᱛᱟᱦᱮᱱᱤᱧ, ᱱᱚᱝᱠᱟ ᱫᱚᱥᱚᱱ ᱜᱮ, ᱟᱫᱚ ᱩᱱ ᱡᱚᱦᱚᱜ ᱜᱮᱠᱚ ᱮᱢᱟᱫᱤᱧ ᱛᱟᱦᱮᱱ, ᱚᱸᱰᱮ ᱞᱤᱧ ᱧᱟᱢ ᱞᱮᱜᱼᱟ᱾ ᱢᱤᱥ ᱜᱮ? ᱦᱳᱭ, ᱯᱷᱟᱨᱥᱴ ᱯᱨᱟᱭᱤᱡᱽ ᱞᱤᱧ ᱧᱟᱢ ᱞᱮᱜᱼᱟ᱾ ᱦᱳᱭᱛᱚ, ᱢᱤᱥ ᱜᱮᱛᱚ? ᱦᱳᱭ᱾ ᱟᱪᱪᱷᱟ᱾ ᱟᱨ ᱱᱚᱰᱮ ᱦᱚᱸ ᱦᱚᱞᱟ ᱟᱹᱭᱩᱵ ᱦᱚᱸᱠᱚ ᱮᱢᱟᱫᱤᱧ ᱛᱟᱦᱮᱱ᱾ ᱟᱪᱪᱷᱟ, ᱛᱚ ᱚᱸᱰᱮ ᱫᱚ ᱪᱮᱫ ᱯᱨᱟᱭᱤᱡᱽ ᱠᱚ ᱮᱢᱟᱫ ᱵᱮᱱᱟ ᱛᱟᱦᱮᱱᱚᱜ? ᱚᱠᱟᱨᱮ? ᱡᱟᱦᱟᱸ ᱦᱟᱸᱰᱮ ᱵᱤᱱ ᱧᱟᱢ ᱞᱮᱜᱼᱟ? ᱚᱸᱰᱮ ᱫᱚ ᱯᱷᱟᱨᱥᱴ ᱯᱨᱟᱭᱤᱡᱽ ᱯᱷᱮᱱ ᱛᱟᱦᱮᱸ ᱠᱟᱱᱟ᱾ ᱯᱷᱮᱱ? ᱦᱳᱭ᱾ Stand fan? ᱦᱳᱭ᱾ ᱟᱪᱪᱷᱟ, ᱟᱹᱰᱤ ᱱᱟᱯᱟᱭ ᱜᱮ, ᱡᱟᱦᱳ, ᱛᱟᱵᱚᱱ ᱱᱩᱠᱤᱱᱟᱜ ᱢᱤᱥ ᱯᱩᱱᱰᱩᱝᱨᱤ ᱵᱟᱦᱟ ᱢᱟᱹᱭ ᱱᱟᱜ ᱵᱟᱪᱷᱚᱱ ᱟᱠᱟᱫ ᱠᱤᱱᱟ ᱟᱨ ᱡᱟᱦᱟᱸ ᱯᱷᱚᱲᱚ ᱨᱮ ᱟᱹᱠᱤᱱ 1000 ᱴᱟᱠᱟ ᱱᱟᱜ ᱠᱚ ᱮᱢ ᱪᱟᱞᱟᱫ ᱠᱤᱱᱟ᱾ ᱛᱚ ᱴᱷᱤᱠ ᱜᱮᱭᱟ, ᱠᱤᱪᱷᱩ ᱜᱟᱱ ᱠᱩᱠᱞᱤ ᱱᱟᱜ ᱵᱚ ᱫᱚᱦᱚᱭᱟ, ᱡᱚᱠᱷᱚᱱ ᱟᱵᱚ ᱦᱚᱲ ᱦᱚᱯᱚᱱ ᱠᱟᱱᱟ ᱠᱤᱱ, ᱚᱱᱟ ᱨᱮᱱᱟᱜ ᱛᱮᱞᱟ ᱱᱟᱜ ᱠᱤᱱ ᱮᱢᱟ ᱱᱟᱯᱟᱭ ᱫᱷᱟᱨᱟ ᱜᱮ, ᱦᱮᱸ ᱪᱮ? ᱛᱚ ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ, ᱞᱟᱹᱭ ᱠᱮᱭᱟ ᱵᱤᱱ? ᱵᱟᱹᱞᱤᱧ ᱟᱸᱡᱚᱢ ᱴᱷᱤᱠᱟᱹ ᱞᱮᱫᱼᱟ᱾ ᱟᱵᱚᱣᱟᱜ ᱮᱛᱚᱦᱚᱵ ᱵᱚᱸᱜᱟ᱾ ᱮᱛᱚᱦᱚᱵ ᱵᱚᱸᱜᱟ? ᱚᱠᱟ ᱠᱟᱱᱟ? ᱡᱟᱦᱟᱸ ᱞᱮᱠᱟ ᱤᱝᱞᱤᱥ ᱠᱚᱛᱮ ᱢᱮᱱᱟᱜ ᱟᱠᱟᱫᱼᱟ ᱡᱟᱱᱩᱣᱟᱨᱤ, ᱯᱷᱮᱵᱽᱨᱩᱣᱟᱨᱤ, ᱟᱵᱚᱣᱟᱜ ᱫᱚ ᱢᱮᱱᱟᱜ ᱟᱠᱟᱫᱼᱟ ᱥᱮ? ᱞᱟᱹᱭ ᱠᱮᱭᱟ ᱵᱤᱱ? ᱵᱟᱹᱵᱤᱱ ᱞᱟᱹᱭ ᱠᱮᱭᱟ? ᱵᱟᱝᱜᱮ᱾ ᱟᱵᱚᱣᱟᱜ ᱮᱛᱚᱦᱚᱵ ᱵᱚᱸᱜᱟ ᱫᱚ ᱱᱟᱜ ᱢᱟᱜᱽ᱾ ᱢᱟᱜᱽ ᱵᱚᱸᱜᱟ᱾ ᱢᱟᱜᱽ, ᱯᱷᱟᱹᱜᱩᱱ, ᱯᱩᱥ᱾ ᱦᱳᱭ, ᱦᱳᱭ, ᱚᱱᱠᱟ ᱢᱮᱱᱟᱜ ᱟᱠᱟᱫᱼᱟ ᱥᱮ? ᱦᱳᱭ᱾ ᱢᱟᱱᱮ ᱵᱟᱲᱟᱭ ᱫᱚ ᱱᱟᱜ ᱵᱤᱱ ᱵᱟᱲᱟᱭ ᱟᱠᱟᱫ, ᱢᱟᱱᱮ ᱦᱤᱲᱤᱧ ᱧᱚᱜ ᱟᱠᱟᱫ ᱵᱤᱱ, ᱦᱮᱸ ᱥᱮ? ᱦᱳᱭ᱾ ᱦᱳᱭ᱾ ᱞᱟᱹᱭ ᱠᱮᱭᱟ ᱵᱤᱱ ᱟᱵᱚ ᱟᱹᱛᱩ ᱨᱮᱫᱚ, ᱢᱟᱱᱮ ᱟᱵᱚ ᱟᱹᱛᱩ ᱨᱮ, ᱟᱹᱛᱩ ᱨᱤᱱ ᱢᱩᱠᱷᱤᱭᱟᱹ ᱫᱚ ᱚᱠᱚᱭ ᱠᱟᱱᱟᱭ? ᱢᱩᱛᱩᱞ ᱠᱷᱩᱱᱴᱤ? ᱡᱚᱛᱚ ᱠᱷᱚᱱ ᱢᱩᱠᱷᱤᱭᱟᱹ ᱫᱚ ᱟᱵᱚ ᱱᱟᱭᱠᱮ ᱢᱮᱱᱛᱮ ᱵᱚ ᱤᱭᱟᱹᱭ ᱠᱟᱱᱟ, ᱛᱟᱯᱚᱨᱮ ᱚᱱᱟ ᱞᱟᱛᱟᱨ ᱫᱚ ᱦᱩᱭᱩᱜ ᱠᱟᱱᱟᱭ ᱢᱟᱹᱡᱷᱤ᱾ ᱢᱟᱹᱡᱷᱤ᱾ ᱦᱚᱸ, ᱫᱮᱱ ᱛᱟᱯᱚᱨᱮ ᱡᱚᱜᱽ ᱢᱟᱹᱡᱷᱤ᱾ ᱦᱳᱭ, ᱚᱱᱟ ᱠᱚᱫᱚ ᱤᱧ ᱫᱚ ᱢᱟᱱᱮ, ᱚᱱᱠᱟ ᱜᱤᱧ ᱵᱟᱲᱟᱭᱟ᱾ ᱦᱳᱭ, ᱢᱟᱱᱮ ᱚᱱᱠᱟ ᱫᱚ ᱱᱟᱜ ᱢᱟᱹᱡᱷᱤ ᱜᱮ ᱱᱟᱜ ᱢᱩᱛᱩᱞ ᱠᱷᱩᱱᱴᱤ ᱫᱚ ᱱᱟᱜ᱾ ᱦᱳᱭ, ᱟᱨ ᱠᱚ ᱢᱟᱱᱮ ᱵᱚᱸᱜᱟ ᱵᱩᱨᱩ ᱫᱮᱵᱟ ᱥᱮᱵᱟ ᱟᱨ ᱵᱟᱝ ᱱᱟᱭᱠᱮ ᱤᱭᱟᱹ ᱠᱚᱨᱮ ᱫᱚ ᱱᱟᱜ ᱱᱟᱭᱠᱮ ᱵᱟᱵᱟ᱾ ᱦᱳᱭ᱾ ᱛᱚ ᱟᱨ ᱢᱤᱫᱴᱟᱝ ᱠᱩᱠᱞᱤ ᱱᱟᱜ ᱛᱟᱦᱮᱸ ᱠᱟᱱᱟ, ᱟᱵᱚ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫ, ᱟᱵᱚ ᱫᱚ ᱪᱮᱫ ᱧᱮᱞ ᱠᱟᱛᱮ ᱱᱟᱜ ᱚᱱᱟ ᱠᱚᱫᱚ ᱱᱟᱜ ᱟᱵᱚ ᱚᱱᱟ ᱨᱮᱭᱟᱜ ᱨᱤᱡᱚᱱ ᱵᱟᱹᱞᱤᱧ ᱞᱟᱹᱭ ᱠᱮᱭᱟ᱾ ᱦᱳᱭ, ᱢᱟᱱᱮ ᱟᱵᱚ ᱢᱟᱱᱮ ᱠᱮᱞᱮᱱᱰᱟᱨ ᱦᱚᱸ ᱵᱟᱹᱪᱩᱜ ᱟᱠᱟᱫ, ᱛᱚ ᱪᱮᱫ ᱧᱮᱞ ᱠᱟᱛᱮ ᱟᱵᱚ ᱫᱚ ᱱᱟᱜ ᱚᱱᱟ ᱫᱚ ᱱᱟᱜ ᱵᱚ ᱯᱟᱨᱟᱵᱽ ᱯᱩᱱᱟᱹᱭᱟ? ᱱᱚᱝᱠᱟ ᱤᱧ ᱢᱟ ᱧᱮᱞ ᱟᱠᱟᱫ ᱠᱚᱣᱟᱹᱧ ᱥᱮᱫᱟᱭ ᱦᱟᱲᱟᱢ ᱵᱩᱰᱷᱤ ᱠᱚ ᱱᱚᱝᱠᱟ ᱪᱟᱸᱫᱚ ᱧᱮᱞ ᱠᱟᱛᱮ ᱜᱮ, ᱦᱚᱸ, ᱱᱤᱛᱚᱜ ᱫᱚ ᱟᱢᱵᱟᱵᱟᱹᱥᱭᱟᱹ ᱮᱱᱟ᱾ ᱚᱱᱟ ᱠᱚ ᱧᱮᱞ ᱠᱟᱛᱮ ᱜᱮ ᱟᱵᱚ ᱡᱟᱦᱟᱱᱟᱜ ᱵᱚ ᱵᱟᱨᱚ ᱛᱤᱛᱷᱤ ᱜᱮᱭᱟ᱾ ᱦᱳᱭ, ᱦᱳᱭ, ᱚᱱᱟᱜᱮ, ᱚᱱᱟᱜᱮ ᱦᱩᱭᱩᱜᱼᱟ᱾ ᱦᱳᱭ᱾ ᱠᱩᱠᱞᱤ ᱨᱮᱱᱟᱜ ᱛᱮᱞᱟ ᱫᱚ ᱚᱱᱟᱜᱮ᱾ ᱟᱪᱪᱷᱟ, ᱦᱳᱭ᱾ ᱵᱟᱦᱟ ᱠᱚ ᱢᱮᱱᱟᱜ ᱟᱠᱟᱫᱼᱟ, ᱢᱟᱱᱮ ᱠᱩᱱᱟᱹᱢᱤ ᱮᱱᱟᱭ, ᱟᱢᱵᱟᱵᱟᱹᱥᱭᱟᱹ ᱮᱱᱟᱭ, ᱱᱤᱱᱟᱹᱜ ᱫᱤᱱ ᱯᱚᱨᱮ ᱱᱟᱜ ᱢᱩᱞᱩᱜ ᱟᱭ ᱪᱮ ᱚᱱᱟ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱚᱱᱟ ᱫᱚ ᱚᱱᱟ ᱧᱮᱞ ᱠᱟᱛᱮ ᱜᱮ, ᱦᱮᱸ ᱥᱮ? ᱦᱳᱭ᱾ ᱦᱳᱭ᱾ ᱟᱨ ᱯᱚᱨᱮ ᱵᱮᱵᱚᱦᱟᱨ ᱥᱟᱹᱜᱟᱹᱭ ᱠᱚᱢᱟ ᱠᱚ, ᱚᱱᱟ ᱠᱚᱢᱟ ᱵᱤᱱ ᱵᱟᱲᱟᱭ ᱟᱠᱟᱫ ᱜᱮᱭᱟ᱾ ᱦᱳᱭ, ᱵᱟᱲᱟᱭ ᱧᱚᱜ ᱵᱟᱲᱟᱭ ᱟᱠᱟᱫ ᱜᱮᱭᱟᱞᱤᱧ, ᱯᱷᱩᱲᱩᱜ ᱯᱟᱛᱲᱟ ᱯᱟᱹᱴᱤ ᱠᱚ? ᱵᱟᱝᱜᱮ, ᱱᱮᱛᱟᱨ ᱯᱷᱩᱲᱩᱜ ᱯᱟᱛᱲᱟ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱟᱠᱟᱫᱼᱟ? ᱵᱟᱝᱟ, ᱥᱟᱹᱨᱤ ᱠᱟᱛᱷᱟ ᱫᱚ ᱥᱟᱹᱨᱤ ᱜᱮ ᱵᱟᱹᱞᱤᱧ ᱵᱟᱲᱟᱭᱟ᱾ ᱦᱳᱭ᱾ ᱚᱱᱟ ᱠᱚᱫᱚ ᱪᱮᱫᱚᱜ ᱵᱤᱱ ᱡᱮ ᱚᱱᱟ ᱠᱚᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱚᱱᱟ ᱠᱚᱫᱚ ᱠᱟᱹᱡ ᱠᱟᱹᱡ ᱱᱟᱜ ᱪᱮᱫ ᱤᱫᱤ ᱵᱤᱱ ᱚᱱᱟ ᱠᱚᱫᱚ, ᱦᱮᱸ ᱥᱮ? ᱱᱤᱦᱟᱹᱛᱤ ᱚᱱᱟ ᱠᱚᱫᱚ ᱪᱮᱫ ᱫᱚᱨᱠᱟᱨ ᱠᱟᱱ ᱠᱚ ᱟᱨ ᱵᱟᱝ ᱵᱷᱤᱛ ᱯᱤᱸᱰᱟᱹ ᱡᱮᱨᱮᱲ ᱯᱚᱛᱟᱣ ᱠᱚ, ᱡᱚᱱᱚᱜ ᱯᱟᱲᱟᱣ ᱠᱟᱛᱮ ᱪᱤᱞᱤ ᱵᱤᱱ ᱵᱮᱱᱟᱜᱼᱟ ᱚᱱᱠᱟ ᱟᱹᱵᱤᱱ ᱮᱢ ᱵᱤᱱ ᱫᱚᱦᱚ ᱟᱠᱟᱫᱼᱟ? ᱤᱧᱟᱹᱜ ᱮᱢ ᱫᱚ ᱰᱤᱯᱷᱮᱱᱥ ᱞᱟᱭᱤᱱ ᱨᱮ ᱪᱟᱞᱟᱜ ᱨᱮᱭᱟᱜ ᱤᱪᱪᱷᱟ ᱢᱮᱱᱟᱜᱼᱟ᱾ ᱟᱪᱪᱷᱟ᱾ ᱦᱳᱭ᱾ ᱛᱚ ᱴᱷᱤᱠ ᱜᱮᱭᱟ, ᱟᱹᱵᱤᱱ ᱡᱩᱫᱤ ᱟᱹᱵᱤᱱᱟᱜ ᱠᱳᱥᱤᱥ ᱟᱨ ᱵᱟᱝ ᱟᱹᱵᱤᱱᱟᱜ ᱪᱮᱥᱴᱟ ᱡᱩᱫᱤ ᱱᱟᱯᱟᱭ ᱜᱮᱭᱟ, ᱮᱱᱠᱷᱟᱱ ᱫᱚ ᱟᱹᱵᱤᱱᱟᱜ ᱦᱚᱨ ᱰᱟᱦᱟᱨ ᱨᱮ ᱦᱩᱭ ᱫᱟᱲᱮᱭᱟᱜᱼᱟ ᱪᱟᱸᱫᱚ ᱵᱚᱸᱜᱟ ᱢᱤᱫ ᱫᱤᱱ ᱵᱟᱝ ᱢᱤᱫ ᱫᱤᱱ ᱵᱟᱦᱟ ᱜᱮ ᱱᱟᱜ ᱮ ᱡᱟᱹᱲᱤᱭᱟ ᱟᱨ ᱵᱤᱱ ᱥᱟᱠᱥᱮᱥᱚᱜᱼᱟ ᱢᱮᱱᱛᱮ᱾ ᱚᱱᱟ ᱫᱚ ᱟᱹᱵᱤᱱᱟᱜ ᱪᱮᱛᱟᱱ ᱨᱮ ᱰᱤᱯᱮᱱᱰ ᱮᱫᱟᱭ, ᱟᱹᱵᱤᱱ ᱚᱠᱟ ᱞᱮᱠᱟ ᱵᱤᱱ ᱢᱮᱦᱱᱚᱛᱟ, ᱚᱱᱟ ᱫᱚ ᱚᱱᱠᱟ ᱜᱮ ᱱᱟᱜ ᱚᱱᱟ ᱯᱷᱚᱞ ᱫᱚᱵᱤᱱ ᱧᱟᱢᱟ᱾ ᱚᱱᱟ ᱫᱚ ᱪᱟᱸᱫᱚ ᱵᱚᱸᱜᱟ ᱪᱮᱛᱟᱱ ᱨᱮᱫᱚ ᱱᱟᱜ ᱟᱞᱚᱵᱤᱱ ᱰᱤᱯᱮᱱᱰᱟ, ᱟᱹᱵᱤᱱ ᱪᱮᱛᱟᱱ ᱨᱮ᱾ ᱟᱹᱵᱤᱱ ᱱᱟᱯᱟᱭ ᱡᱩᱫᱤ ᱵᱤᱱ ᱯᱚᱨᱤᱥᱨᱚᱢᱚ ᱠᱮᱜᱼᱟ, ᱱᱟᱯᱟᱭ ᱡᱩᱫᱤ ᱵᱤᱱ ᱢᱮᱦᱱᱚᱛ ᱠᱮᱜᱼᱟ, ᱛᱚ ᱱᱤᱦᱟᱹᱛᱤ ᱪᱟᱸᱫᱚ ᱵᱚᱸᱜᱟ ᱦᱚᱸᱭ ᱴᱷᱤᱠ ᱜᱮᱭᱟ, ᱱᱚᱜᱼᱚ ᱱᱚᱝᱠᱟᱱᱟᱜ ᱠᱩᱞᱤ ᱵᱟᱲᱟ ᱧᱚᱜ ᱠᱮᱫ ᱠᱚᱣᱟ ᱟᱵᱚ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱱᱚᱣᱟ ᱡᱚᱥᱤᱯᱩᱨ, ᱡᱟᱦᱟᱸ ᱱᱟᱜ ᱱᱚᱣᱟ ᱯᱩᱱ ᱰᱩᱝᱨᱤ ᱴᱚᱞᱟ ᱢᱮᱱᱟᱜ ᱟᱠᱟᱫᱼᱟ᱾ ᱱᱚᱰᱮ ᱟᱹᱰᱤ ᱱᱟᱯᱟᱭ ᱜᱮ ᱱᱚᱣᱟ ᱥᱤᱨᱯᱟᱹ ᱥᱳᱲᱮ ᱡᱚᱢ ᱥᱟᱶᱛᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫᱼᱟ᱾ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱟᱹᱰᱤ ᱱᱟᱯᱟᱭ ᱜᱮ ᱦᱩᱭ ᱥᱟᱹᱛ ᱮᱱᱟ᱾ ᱟᱨ ᱱᱚᱜᱼᱚ ᱱᱚᱝᱠᱟ ᱱᱤᱛᱚᱜ ᱱᱟᱜ ᱵᱮᱲᱟ ᱠᱚ ᱱᱟᱜ ᱨᱟᱠᱟᱵ ᱩᱛᱟᱹᱨ ᱮᱱ ᱜᱮᱭᱟ᱾ ᱛᱚ ᱱᱚᱜᱼᱚ ᱱᱚᱝᱠᱟ ᱫᱮᱠᱷᱟᱣ ᱵᱚᱱᱟᱹᱧ ᱟᱹᱰᱤ ᱱᱟᱯᱟᱭ ᱜᱮ ᱮᱱᱮᱡ ᱥᱮᱨᱮᱧ ᱠᱚ, ᱚᱱᱟ ᱥᱟᱶᱛᱮ ᱫᱤᱥᱚᱢ ᱯᱮᱲᱟ ᱠᱚ ᱱᱟᱜ ᱠᱚ ᱱᱮᱣᱛᱟ ᱵᱟᱨᱛᱮ ᱟᱠᱟᱫ ᱠᱚᱣᱟ᱾ ᱟᱹᱰᱤ ᱱᱟᱯᱟᱭ ᱜᱮ ᱮᱱᱮᱡ ᱥᱮᱨᱮᱧ ᱠᱚᱫᱚ ᱦᱩᱭ ᱥᱟᱹᱛ ᱮᱱᱟ, ᱦᱮᱸ ᱥᱮ᱾ ᱛᱚ ᱟᱯᱮ ᱠᱚᱜᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱞᱟᱹᱭ ᱛᱟᱵᱚᱱ ᱯᱮ᱾ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱟᱨ ᱱᱚᱝᱠᱟ ᱟᱵᱚ ᱫᱚ ᱱᱟᱜ ᱟᱵᱚ ᱦᱚᱨᱚᱵᱚᱨᱚ ᱫᱷᱟᱨᱟᱜ ᱠᱟᱱᱟ᱾ ᱟᱨ ᱥᱤᱨᱯᱟᱹ ᱪᱟᱯᱚᱞ ᱠᱷᱚᱱᱟᱜ ᱤᱧ ᱫᱮᱠᱷᱟᱣ ᱟᱵᱚᱱ ᱠᱟᱱᱟ ᱪᱮ ᱵᱟᱝᱜᱮ, ᱪᱮᱫᱟᱜ ᱥᱮ ᱟᱹᱰᱤ ᱜᱟᱱ ᱜᱮ ᱱᱟᱜ ᱱᱤᱛᱚᱜ ᱴᱟᱭᱤᱢ ᱠᱚ ᱦᱩᱭ ᱤᱫᱤᱭᱮᱱ ᱜᱮᱭᱟ᱾ ᱟᱨ ᱱᱤᱛᱚᱜ ᱱᱟᱜ ᱪᱟᱹᱞᱩ ᱟᱠᱟᱱ ᱜᱮᱭᱟ ᱚᱱᱠᱟ ᱫᱚ ᱥᱤᱨᱯᱟᱹ ᱥᱮᱫ ᱠᱚᱦᱚᱸ᱾ ᱟᱵᱚ ᱫᱚ ᱱᱟᱜ ᱵᱚ ᱦᱚᱨᱚᱵᱚᱨᱚ ᱫᱷᱟᱨᱟᱜ ᱠᱟᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾